ᱱᱚᱣᱟ ᱯᱟᱨᱠᱚᱢ ᱨᱮ ᱜᱤᱛᱤᱡ ᱠᱚᱜ ᱢᱮ, ᱱᱚᱣᱟ ᱨᱮ ᱥᱟᱸᱰᱟᱢ ᱠᱚᱜ ᱢᱮ, ᱱᱚᱣᱟ ᱨᱮ ᱥᱟᱸᱰᱟᱢ ᱠᱚᱜ ᱢᱮ, ᱱᱚᱣᱟ ᱨᱮ ᱜᱤᱛᱤᱡ ᱠᱚᱜ ᱢᱮ᱾ ᱮ ᱫᱟᱫᱟ᱾ ᱜᱤᱛᱤᱡ ᱠᱚᱜ ᱢᱮ ᱱᱚᱣᱟ ᱯᱟᱨᱠᱚᱢ᱾ ᱪᱤᱠᱟᱹᱛᱮ ᱜᱚᱡᱮᱧ ᱱᱚᱣᱟ? ᱯᱟᱹᱥᱤᱭᱟᱫᱤᱧᱟᱢ ᱥᱮ ᱚᱱᱟ ᱯᱟᱨᱠᱚᱢ ᱵᱟᱵᱮᱨ ᱛᱮ? ᱱᱚᱣᱟ ᱨᱮᱱᱟᱜ ᱜᱤᱛᱤᱡ ᱢᱮ᱾ ᱟᱢᱟᱜ ᱯᱟᱨᱠᱚᱢ ᱨᱮᱫᱚ ᱵᱟᱢ ᱜᱤᱛᱤᱡ ᱫᱟᱲᱮᱭᱟᱜ ᱠᱟᱱᱟ, ᱤᱧᱟᱹᱜ ᱯᱟᱨᱠᱚᱢ ᱨᱮᱫᱚ ᱪᱤᱠᱟᱹᱛᱮᱢ ᱜᱤᱛᱤᱡ ᱠᱟᱱᱟ? ᱟᱭᱜᱳ! ᱜᱤᱛᱤᱡ ᱢᱮ, ᱱᱚᱣᱟ ᱨᱮᱫᱚ ᱵᱟᱢ ᱜᱤᱛᱤᱡᱼᱟ, ᱱᱚᱣᱟ ᱯᱟᱨᱠᱚᱢ ᱨᱮ? ᱦᱮᱸ? ᱟᱢᱟᱜ ᱯᱟᱨᱠᱚᱢ ᱨᱮ ᱜᱤᱛᱤᱡ ᱜᱤᱛᱤᱡ ᱛᱮᱢ ᱛᱟᱵ ᱪᱟᱵᱟ ᱟᱠᱟᱫᱟ᱾ ᱩᱱᱟᱹᱜ ᱟᱹᱭᱢᱟᱹᱭ ᱫᱚ ᱱᱟ, ᱩᱱᱟᱹᱜ ᱟᱹᱭᱢᱟᱹᱭ ᱫᱚ, ᱩᱱᱟᱹᱜ ᱟᱹᱭᱢᱟᱹᱭ ᱫᱚ᱾ ᱟᱨᱮ ᱵᱟ, ᱪᱤᱠᱟᱹᱛᱮᱢ ᱜᱚᱜᱚ ᱫᱤᱧᱟ, ᱟᱨᱮ ᱵᱟ? ᱜᱤᱛᱤᱡ ᱢᱮ ᱱᱟ, ᱱᱚᱣᱟ ᱨᱮᱫᱚ ᱵᱟᱢ ᱥᱟᱸᱰᱟᱝ ᱫᱟᱲᱮᱭᱟᱜ ᱠᱟᱱᱟ᱾ ᱟᱢ ᱱᱟ ᱜᱤᱛᱤᱡ ᱢᱮ᱾ ᱜᱤᱛᱤᱡ ᱢᱮ᱾ ᱟᱢ ᱥᱟᱸᱰᱟᱝ ᱠᱚᱜ ᱢᱮ, ᱱᱚᱣᱟ ᱯᱟᱨᱠᱚᱢ ᱨᱮ ᱟᱢ ᱥᱟᱸᱰᱟᱝ ᱠᱚᱜ ᱢᱮ᱾ ᱟᱢ ᱫᱚ ᱵᱟᱢ ᱥᱟᱸᱰᱟᱝ ᱫᱟᱲᱮᱭᱟᱜ ᱠᱟᱱᱟ᱾ ᱟᱭᱟᱜ ᱯᱟᱨᱠᱚᱢ ᱫᱚ ᱱᱟ ᱜᱤᱛᱤᱡ ᱜᱤᱛᱤᱡ ᱛᱮ ᱥᱟᱱᱟᱢ ᱠᱤᱱ ᱛᱚᱯᱟᱜ ᱪᱟᱵᱟ ᱟᱠᱟᱫᱟ᱾ ᱟᱨ ᱱᱤᱛᱚᱜ ᱦᱚᱸ ᱯᱟᱨᱠᱚᱢ ᱮ ᱤᱛᱠᱤᱨ ᱵᱟᱲᱟᱭᱮᱫᱟ᱾ ᱦᱮᱸ? ᱩᱱᱟᱹᱜ ᱜᱮ ᱡᱩᱫᱤ ᱢᱮᱫ ᱡᱟᱹᱯᱤᱫᱚᱜ ᱠᱟᱱ ᱛᱟᱢ ᱠᱷᱟᱡ, ᱚᱛ ᱨᱮᱫᱚ ᱵᱟᱢ ᱥᱟᱸᱰᱟᱝ ᱫᱟᱲᱮᱭᱟᱫᱟ? ᱤᱧᱟᱹᱜ ᱯᱟᱨᱠᱚᱢ ᱨᱮᱫᱚ ᱪᱟᱜ ᱮᱢ ᱟᱹᱜᱩ ᱠᱟᱫᱟ? ᱟᱹᱜᱩ ᱱᱟ ᱦᱟᱢᱟᱞ ᱛᱤᱧᱟ ᱟᱭᱳ᱾ ᱦᱮᱸ, ᱰᱩᱰᱩᱢ ᱫᱤᱧ ᱠᱟᱱᱟ᱾ ᱢᱮᱞᱟ ᱧᱮᱞᱤᱧ ᱥᱮᱱ ᱞᱮᱱᱟ᱾ ᱢᱮᱫ ᱡᱟᱹᱯᱤᱫᱚᱜ ᱠᱟᱱ ᱛᱤᱧᱟ᱾ ᱜᱤᱛᱤᱡ ᱡᱤᱨᱟᱹᱣ ᱞᱮᱱ ᱜᱮ᱾ ᱦᱟᱯᱮᱧ ᱜᱤᱛᱤᱡ ᱡᱤᱨᱟᱹᱣ ᱞᱮᱱ ᱜᱮ᱾ ᱜᱤᱛᱤᱡ ᱡᱤᱨᱟᱹᱜ ᱟᱹᱧ᱾ ᱢᱤᱫ ᱜᱷᱟᱹᱲᱤᱧ ᱡᱟᱹᱯᱤᱫᱟ᱾ ᱱᱚᱣᱟ ᱯᱟᱨᱠᱚᱢ ᱢᱟ ᱮᱱᱛᱮ ᱵᱷᱩᱜᱟᱹᱜ ᱜᱮ ᱛᱟᱯᱟᱜ᱾ ᱱᱚᱣᱟ ᱢᱟ, ᱡᱟᱹᱯᱤᱫ ᱠᱟᱜ ᱟᱹᱧ, ᱟᱫᱚ ᱵᱟᱹᱧ ᱛᱟᱵᱚᱜᱼᱟ᱾ ᱱᱚᱣᱟ ᱫᱚ ᱵᱟᱹᱧ ᱤᱫᱤᱭᱟ᱾ ᱦᱟᱱᱮ ᱦᱟᱸᱰᱮ ᱟᱡ ᱦᱚᱯᱚᱱ ᱜᱚ ᱨᱟᱪᱟ ᱨᱮ ᱩᱰᱩᱝ ᱠᱟᱜ ᱯᱟᱨᱠᱚᱢ᱾ ᱫᱚᱦᱚ ᱠᱟᱫᱟ ᱚᱥᱮ᱾ ᱚᱱᱟᱧ ᱟᱹᱜᱩᱭᱟ ᱟᱨᱤᱧ ᱜᱤᱛᱤᱡ ᱡᱤᱨᱟᱹᱣ ᱠᱚᱜᱼᱟ᱾ ᱡᱟᱹᱯᱤᱫᱟᱹᱧ᱾ ᱦᱟᱯᱮᱧ ᱟᱹᱜᱩ ᱞᱮᱛᱟᱭ ᱜᱮ᱾ ᱵᱟᱹᱱᱩᱜ ᱠᱚ᱾ ᱥᱤᱧ ᱠᱟᱜ ᱠᱚ ᱚᱲᱟᱜ᱾ ᱛᱟᱭᱚᱢ ᱛᱮᱠᱚ ᱚᱱᱟ ᱯᱟᱨᱠᱚᱢᱤᱧ ᱤᱫᱤ ᱦᱟᱛᱟᱲ ᱛᱟᱠᱚᱣᱟ᱾ ᱱᱚᱣᱟ ᱨᱮᱜᱮᱧ ᱜᱤᱛᱤᱡ ᱦᱟᱛᱟᱲᱚᱜᱼᱟ᱾ ᱢᱟ ᱱᱟ, ᱢᱟ ᱧᱮᱞᱮ ᱢᱮᱥᱮ, ᱱᱩᱭ ᱠᱟᱹᱲᱤ ᱢᱟᱹᱭᱡᱩ ᱫᱚ ᱤᱧᱟᱹᱜ ᱯᱟᱨᱠᱚᱢ ᱨᱮ ᱵᱷᱟᱞᱟᱭ ᱜᱤᱛᱤᱡ ᱟᱠᱟᱱᱟ᱾ ᱤᱧ ᱫᱚ ᱜᱩᱨᱤᱡ ᱛᱟᱥᱮ ᱤᱧ ᱪᱟᱞᱟᱣ ᱟᱠᱟᱱ ᱛᱟᱦᱮᱱᱟ, ᱟᱨ ᱧᱮᱞᱮ ᱢᱮ, ᱱᱩᱭ ᱫᱚ ᱤᱧᱟᱹᱜ ᱯᱟᱨᱠᱚᱢ ᱨᱮᱭ ᱜᱤᱛᱤᱡ ᱟᱠᱟᱱᱟ᱾ ᱟᱹᱠᱤᱱᱟᱜ ᱯᱟᱨᱠᱚᱢ ᱢᱟ ᱜᱤᱛᱤᱡ ᱜᱤᱛᱤᱡ ᱛᱮᱠᱤᱱ ᱯᱷᱚᱝᱠᱮ ᱪᱟᱵᱟ ᱟᱠᱟᱜᱼᱟ᱾ ᱟᱡ ᱢᱟ ᱵᱟᱦᱚᱧᱦᱟᱨᱤᱧ ᱢᱟ ᱵᱟᱭ ᱵᱮᱱᱟᱣ ᱦᱚᱪᱚᱭᱤᱡ ᱮᱱᱛᱮ ᱯᱟᱨᱠᱚᱢ ᱢᱟ᱾ ᱟᱫᱚ ᱱᱤᱝᱠᱟᱱ ᱦᱚᱲᱟᱜ ᱯᱟᱨᱠᱚᱢ ᱨᱮ ᱜᱤᱛᱤᱡ ᱠᱚᱜᱼᱟᱭ᱾ ᱥᱟᱸᱰᱟᱝ ᱠᱟᱱᱟᱭ ᱤᱧᱟᱹᱜ ᱯᱟᱨᱠᱚᱢ ᱨᱮ᱾ ᱦᱟᱯᱳᱭ ᱱᱟ, ᱪᱟᱞᱟᱜ ᱦᱚᱪᱚᱣᱟᱹᱧ ᱢᱮ᱾ ᱵᱟᱞᱟᱝ ᱯᱟᱨᱠᱚᱢ ᱠᱷᱚᱱ ᱱᱟᱦᱟᱜ ᱞᱟᱝ ᱡᱷᱟᱹᱲᱟᱹ ᱧᱩᱨᱩ ᱟᱠᱟᱫ ᱢᱮᱭᱟ ᱛᱚ, ᱟᱞᱚᱢ ᱧᱩᱢ ᱵᱟᱲᱟᱭᱤᱧᱟᱹ ᱱᱟᱦᱟᱜ᱾ ᱵᱟᱛᱨᱟᱣᱮᱫ ᱢᱮᱭᱟ ᱞᱟᱝ ᱦᱟᱯᱳᱭ ᱟᱢ ᱫᱚ᱾ ᱱᱤᱝᱠᱟᱱ ᱦᱚᱲᱟᱜ ᱯᱟᱨᱠᱚᱢ ᱨᱮ ᱵᱚᱞᱮ ᱥᱟᱸᱰᱟᱝ ᱟᱠᱟᱱᱟ ᱱᱩᱭ ᱠᱟᱹᱲᱤ ᱢᱟᱹᱭᱡᱩ᱾ ᱪᱟᱞᱟᱜ ᱦᱚᱪᱚᱣᱟᱹᱧ, ᱵᱟᱛᱨᱟᱣ ᱫᱮ ᱠᱟᱹᱱᱟᱹᱧ ᱱᱟᱦᱟᱜ ᱱᱤᱛᱚᱜ ᱜᱮᱛᱚ᱾ ᱢᱟ ᱱᱟ, ᱢᱟ ᱧᱮᱞᱮ ᱢᱮᱥᱮ, ᱱᱩᱭ ᱟᱹᱭᱢᱟᱹᱭ ᱫᱚ ᱛᱤᱱᱟᱹᱜ ᱟᱨᱟᱢᱮ ᱜᱤᱛᱤᱡ ᱟᱠᱟᱱᱟ ᱤᱧᱟᱹᱜ ᱯᱟᱨᱠᱚᱢ ᱨᱮ, ᱛᱤᱱᱟᱹᱜ ᱟᱨᱟᱢ᱾ ᱟᱨ ᱜᱤᱛᱤᱡ ᱧᱮᱞ ᱢᱮ, ᱪᱮᱫ ᱞᱮᱠᱟ ᱜᱤᱛᱤᱡ ᱠᱟᱱᱟ᱾ ᱢᱟᱥᱮ, ᱢᱟ ᱧᱮᱞᱮ ᱢᱮ, ᱢᱟ, ᱢᱟ᱾ ᱱᱚᱝᱠᱟ ᱜᱤᱛᱤᱡ ᱫᱚ, ᱪᱮᱫ ᱜᱤᱛᱤᱡ ᱱᱚᱝᱠᱟ ᱫᱚ ᱱᱟ? ᱦᱟᱭ ᱨᱮ ᱦᱟᱭ, ᱮᱠᱫᱚᱢ ᱢᱤᱫᱴᱮᱡ ᱠᱟᱴᱟ ᱦᱟᱱᱛᱮ, ᱢᱤᱫᱴᱮᱡ ᱠᱟᱴᱟ ᱱᱟᱛᱮ᱾ ᱵᱟᱵᱟ ᱨᱮ ᱵᱟᱵᱟ, ᱱᱩᱭ ᱟᱹᱭᱢᱟᱹᱭ ᱫᱚ ᱞᱟᱡᱟᱣ ᱥᱚᱨᱚᱢ ᱜᱮ ᱱᱟ ᱵᱟᱹᱱᱩᱜ ᱛᱟᱭ ᱫᱚ᱾ ᱦᱮᱸ? ᱪᱮᱫ ᱮᱱᱛᱮ ᱮ ᱫᱤᱥᱟᱹᱭᱟ? ᱡᱟᱛᱨᱟ ᱧᱮᱞᱮ ᱪᱟᱞᱟᱣ ᱞᱮᱱ ᱟᱹᱭᱩᱵ ᱢᱟ, ᱟᱫᱚ ᱱᱤᱛᱚᱜ ᱫᱚ ᱦᱮᱡ ᱠᱟᱛᱮ ᱫᱚ ᱟᱹᱰᱤ ᱟᱨᱟᱢ ᱤᱧᱟᱹᱜ ᱯᱟᱨᱠᱚᱢ ᱨᱮ ᱜᱤᱛᱤᱡ ᱟᱠᱟᱱᱟ᱾ ᱠᱷᱩᱵ ᱟᱨᱟᱢ ᱵᱚᱞᱮ ᱜᱤᱛᱤᱡ ᱟᱠᱟᱱᱟ᱾ ᱪᱟᱞᱟᱜ ᱦᱚᱪᱚᱣᱟᱹᱧ ᱢᱮ ᱱᱟ, ᱵᱟᱛᱨᱟᱣᱮᱫ ᱢᱮ ᱠᱟᱱᱟ ᱞᱟᱝ ᱱᱟᱦᱟᱜ ᱱᱤᱛᱚᱜ ᱜᱮ ᱱᱟᱦᱟᱜ᱾ ᱚᱱᱟ ᱯᱟᱨᱠᱚᱢ ᱠᱷᱚᱡ ᱵᱟᱞᱟᱝ ᱡᱷᱟᱹᱲᱟᱹ ᱧᱩᱨᱩ ᱠᱟᱜ ᱢᱮᱭᱟ, ᱛᱚ ᱪᱮᱫ ᱱᱟᱦᱟᱜ ᱤᱧ ᱢᱮᱱᱫᱟ ᱟᱢ ᱫᱚ? ᱪᱮᱫ ᱵᱚᱞᱮᱢ ᱵᱩᱡᱽ ᱠᱮᱫᱟ? ᱪᱮᱫ ᱠᱟᱡᱟᱠ ᱮᱢ ᱡᱟᱹᱯᱤᱫ ᱟᱠᱟᱫᱼᱟ? ᱪᱮᱫ ᱠᱟᱡᱟᱠ? ᱦᱮᱸ? ᱩᱱᱟᱹᱜ ᱜᱮᱢ ᱡᱟᱹᱯᱤᱫ ᱟᱠᱟᱫᱟ? ᱟᱹᱰᱤ ᱠᱟᱡᱟᱠ ᱮᱢ ᱡᱟᱹᱯᱤᱫ ᱟᱠᱟᱫᱼᱟ᱾ ᱯᱟᱨᱠᱚᱢ ᱠᱷᱚᱱ ᱧᱩᱨᱩᱜ ᱠᱟᱱᱟ, ᱤᱧ ᱧᱩᱨᱩ ᱠᱮᱫ ᱢᱮᱭᱟ, ᱤᱧ᱾ ᱤᱧᱟᱹᱜ ᱯᱟᱨᱠᱚᱢ ᱨᱮᱫᱚ ᱪᱮᱠᱟ ᱞᱟᱹᱜᱤᱫ ᱮᱢ ᱜᱤᱛᱤᱡ ᱠᱟᱱᱟ ᱟᱢ ᱫᱚ? ᱪᱮᱫ ᱞᱟᱹᱜᱤᱫ ᱮᱢ ᱜᱤᱛᱤᱡ ᱠᱟᱱᱟ? ᱦᱮᱸ? ᱮ ᱱᱟ, ᱪᱮᱠᱟ ᱞᱟᱹᱜᱤᱫ ᱯᱚᱱᱛᱤ, ᱪᱮᱠᱟᱭᱮᱱᱟᱢ? ᱪᱮᱠᱟᱭᱮᱱᱟᱹᱧ? ᱤᱧᱟᱹᱜ ᱯᱟᱨᱠᱚᱢ ᱨᱮᱫᱚ ᱪᱮᱠᱟ ᱞᱟᱹᱜᱤᱫ ᱟᱢ ᱫᱚᱢ ᱜᱤᱛᱤᱡ ᱠᱟᱱᱟ? ᱦᱮᱸ? ᱟᱢᱟᱜ ᱯᱟᱨᱠᱚᱢ ᱨᱮᱫᱚ ᱵᱟᱢ ᱜᱤᱛᱤᱡ ᱫᱟᱲᱮᱭᱟᱫᱟ ᱟᱢ ᱫᱚ? ᱟᱫᱚ ᱵᱟᱢ ᱛᱟᱦᱮᱸ ᱠᱟᱱᱟ, ᱚᱱᱟᱛᱮ ᱯᱟᱨᱠᱚᱢ ᱫᱚᱧ ᱟᱹᱜᱩ ᱦᱟᱛᱟᱲ ᱠᱮᱫ ᱛᱟᱢᱟ᱾ ᱪᱮᱫ ᱞᱟᱹᱜᱤᱫ ᱟᱢ ᱯᱟᱨᱠᱚᱢ ᱫᱚᱢ ᱟᱹᱜᱩᱭ ᱛᱤᱧᱟ ᱤᱧ ᱫᱚ? ᱪᱮᱫ ᱞᱟᱹᱜᱤᱫ? ᱪᱮᱫ ᱞᱟᱹᱜᱤᱫ ᱯᱟᱨᱠᱚᱢ ᱫᱚᱢ ᱟᱹᱜᱩᱭ ᱛᱤᱧᱟ? ᱪᱮᱫ ᱞᱟᱹᱜᱤᱫ? ᱟᱢᱟᱜ ᱫᱚ ᱯᱟᱨᱠᱚᱢ ᱫᱚ, ᱩᱱᱤ ᱫᱚ ᱟᱢᱟᱜ ᱯᱟᱨᱠᱚᱢ ᱨᱮᱫᱚ ᱵᱟᱢ ᱥᱟᱡᱟᱣ ᱫᱟᱲᱮᱭᱟᱫᱟ? ᱪᱮᱫ ᱧᱟᱢ ᱮᱜᱮᱨ ᱠᱟᱱᱟ? ᱱᱚᱰᱮ ᱦᱮᱡ ᱦᱮᱡ ᱛᱮ ᱮᱜᱮᱨ ᱠᱟᱱᱟ᱾ ᱮᱜᱮᱨ ᱵᱟᱠᱷᱟᱱ ᱪᱤᱠᱟᱹ ᱢᱮᱭᱟ? ᱡᱟᱹᱯᱤᱫ ᱟᱸᱫᱷᱟ ᱟᱹᱫᱷᱩᱜ ᱠᱟᱹᱱᱟᱹᱧ ᱱᱤᱛᱚᱜ ᱮᱠᱫᱚᱢ᱾ ᱠᱷᱩᱵ ᱢᱮ ᱫᱩᱞᱟᱹᱲᱮᱫ ᱠᱟᱱ ᱛᱟᱢᱟ ᱵᱟᱝ? ᱠᱷᱟᱹᱞᱤ ᱮᱜᱮᱨ᱾ ᱦᱮᱸ? ᱮᱜᱮᱨ ᱵᱟᱠᱷᱟᱱ ᱪᱤᱠᱟᱹ ᱢᱟ? ᱪᱚᱜ ᱟᱢᱟᱞᱟᱝ᱾ ᱟᱢ ᱫᱚ ᱜᱤᱛᱤᱡ ᱜᱤᱛᱤᱡ ᱛᱮ ᱥᱟᱱᱟᱢ ᱯᱟᱨᱠᱚᱢ ᱮᱢ ᱛᱟᱜ ᱪᱟᱵᱟ ᱟᱠᱟᱫᱟ ᱟᱢᱟᱜ ᱫᱚ, ᱟᱨ ᱤᱧᱟᱹᱜ ᱯᱟᱨᱠᱚᱢ ᱮᱢ ᱤᱛᱠᱤᱨ ᱟᱹᱜᱩ ᱟᱠᱟᱫᱟ᱾ ᱚᱱᱟ ᱫᱚ ᱟᱢ ᱫᱚ ᱵᱟᱢ ᱤᱭᱟᱹᱜ ᱠᱟᱱᱟ, ᱮᱠᱫᱚᱢ ᱫᱚ ᱠᱟᱹᱢᱤ ᱵᱟᱹᱲᱛᱤ ᱠᱮᱫᱟᱢ, ᱚᱱᱟᱛᱮᱢ ᱨᱟᱸᱜᱟᱜ ᱠᱟᱱᱟ ᱵᱟᱝ? ᱪᱮᱫ ᱤᱧ ᱠᱟᱹᱢᱤ ᱵᱟᱹᱲᱛᱤ ᱠᱮᱫᱟ? ᱤᱧ ᱫᱚ ᱚᱱᱟ ᱛᱮᱫᱚ ᱤᱧᱟᱹᱜ ᱯᱟᱨᱠᱚᱢ ᱛᱤᱱᱟᱹᱜ ᱢᱮᱦᱱᱚᱛ ᱛᱮᱭ ᱜᱟᱞᱟᱝ ᱟᱠᱟᱫᱤᱧᱟᱹ᱾ ᱦᱮᱸ? ᱟᱡ ᱢᱤᱫ ᱜᱷᱟᱹᱲᱤ ᱜᱮᱪᱚᱧ ᱜᱤᱛᱤᱡ ᱟᱠᱟᱱ, ᱢᱤᱫ ᱜᱷᱟᱹᱲᱤ ᱜᱮᱪᱚ᱾ ᱟᱨ ᱤᱧᱟᱹᱜ ᱯᱟᱨᱠᱚᱢ ᱨᱮ ᱟᱢ ᱫᱚ ᱥᱟᱱᱟᱢ ᱠᱟᱱᱟ, ᱠᱷᱩᱵ, ᱠᱷᱩᱵ ᱟᱨᱟᱢ ᱮᱢ ᱟᱹᱭᱠᱟᱹᱣ ᱠᱮᱫᱟ? ᱯᱩᱨᱟᱹ ᱟᱨᱟᱢ ᱮᱢ ᱟᱹᱭᱠᱟᱹᱣ ᱠᱮᱫᱟ? ᱦᱮᱸ? ᱛᱤᱱᱟᱹᱜ ᱟᱨᱟᱢ ᱮᱢ ᱟᱹᱭᱠᱟᱹᱣ ᱠᱮᱫᱟ? ᱛᱤᱱᱟᱹᱜ ᱟᱨᱟᱢ ᱠᱟᱱᱟ? ᱦᱮᱸ? ᱠᱷᱩᱵ ᱟᱨᱟᱢ ᱮᱢ ᱟᱹᱭᱠᱟᱹᱣ ᱠᱮᱫᱟ? ᱢᱟᱱᱮ ᱜᱤᱛᱤᱡ ᱠᱟᱱᱟ, ᱯᱩᱨᱟᱹ ᱟᱨᱟᱢ ᱮᱢ ᱟᱹᱭᱠᱟᱹᱣ ᱮᱫᱟ ᱵᱚᱞᱮ ᱤᱧᱟᱹᱜ ᱯᱟᱨᱠᱚᱢ ᱨᱮ᱾ ᱦᱮᱸ? ᱪᱮᱫ ᱠᱷᱩᱵ ᱟᱨᱟᱢ ᱮᱢ ᱟᱹᱭᱠᱟᱹᱣ ᱮᱫᱟ? ᱮ ᱜᱚ ᱱᱟ, ᱪᱤᱠᱟᱹᱛᱮᱢ ᱞᱟᱹᱲᱦᱟᱹᱭ ᱫᱤᱧ ᱠᱟᱱᱟ? ᱟᱢ ᱢᱟ ᱛᱚ ᱫᱟᱲᱮ ᱫᱚ ᱢᱮᱱᱟᱜ ᱛᱟᱢᱟ, ᱢᱟᱥᱮ᱾ ᱞᱟᱹᱲᱦᱟᱹᱭ ᱵᱟᱠᱷᱟᱱ ᱪᱤᱠᱟᱹ ᱢᱮᱭᱟ? ᱢᱟᱥᱮ᱾ ᱵᱟᱹᱧ ᱞᱟᱹᱲᱦᱟᱹᱭ ᱢᱮᱭᱟ᱾ ᱦᱮᱸ? ᱵᱟᱹᱧ ᱞᱟᱹᱲᱦᱟᱹᱭ ᱢᱮᱭᱟ᱾ ᱤᱧᱟᱹᱜ ᱯᱟᱨᱠᱚᱢ ᱨᱮᱢ ᱜᱤᱛᱤᱡ ᱠᱚᱜ, ᱱᱚᱝᱠᱟ ᱜᱮ ᱟᱢ ᱫᱚ᱾ ᱦᱮᱸ? ᱟᱢ ᱫᱚ ᱱᱟ, ᱵᱟᱵᱟ ᱦᱚᱲ ᱵᱟᱹᱠᱤᱱ ᱛᱟᱦᱮᱱᱟ, ᱦᱮᱸ? ᱩᱱ ᱜᱷᱟᱹᱲᱤᱡ ᱛᱮᱢ ᱧᱟᱢ ᱡᱟᱜ ᱠᱟᱱᱟ᱾ ᱦᱮᱸ? ᱪᱤᱠᱟᱹᱛᱮᱢ ᱱᱚᱝᱠᱟᱱᱟ? ᱪᱤᱠᱟᱹᱛᱮ ᱵᱟᱹᱧ ᱡᱷᱚᱜᱽᱲᱟ ᱛᱤᱱᱟᱹᱜ ᱠᱟᱹᱢᱤ ᱵᱟᱹᱲᱛᱤ ᱠᱮᱫᱟ? ᱦᱮᱸ? ᱫᱟᱠᱟ ᱩᱛᱩ ᱠᱮᱫᱟᱢ, ᱡᱚᱜ ᱜᱤᱰᱤ ᱠᱮᱫᱟᱢ, ᱤᱱᱟᱹ ᱠᱟᱛᱷᱟ? ᱟᱨ ᱟᱢ ᱫᱚ ᱦᱚᱞᱟᱱᱚᱜ ᱧᱮᱧᱮᱞᱮᱢ ᱪᱟᱞᱟᱣ ᱞᱮᱱᱟ᱾ ᱪᱟᱞᱟᱣ ᱵᱟᱠᱷᱟᱱ ᱪᱤᱠᱟ? ᱤᱧᱟᱹᱜ ᱯᱚᱭᱥᱟ ᱟᱨ ᱱᱤᱛᱚᱜ ᱫᱚ ᱦᱮᱡ ᱠᱟᱛᱮ ᱟᱹᱰᱤ ᱟᱨᱟᱢ ᱤᱧᱟᱹᱜ ᱯᱟᱨᱠᱚᱢ ᱨᱮᱢ ᱥᱟᱰᱟᱝ ᱠᱟᱱᱟ᱾ ᱤᱧᱟᱹᱜ ᱯᱚᱭᱥᱟ ᱛᱮᱧ ᱮᱢ ᱮᱫᱟ, ᱟᱢ ᱫᱚ ᱵᱟᱢ ᱮᱢ ᱠᱟᱣᱫᱤᱧᱟ᱾ ᱤᱧᱟᱹᱜ ᱯᱟᱨᱠᱚᱢ ᱨᱮ ᱪᱟᱜ ᱮᱢ ᱜᱤᱛᱤᱡ ᱠᱟᱱᱟ? ᱤᱧᱟᱹᱜ ᱯᱟᱨᱠᱚᱢ ᱨᱮᱫᱚ ᱪᱟᱜ ᱮᱢ ᱜᱤᱛᱤᱡ ᱠᱟᱱᱟ? ᱥᱟᱱᱟᱢᱤᱧ ᱵᱩᱡᱽ ᱠᱟᱜ ᱢᱮᱭᱟ, ᱪᱟᱜ ᱮᱢ ᱮᱜᱮᱨ ᱫᱤᱧ ᱠᱟᱱᱟ᱾ ᱪᱮᱫ ᱮᱢ ᱵᱩᱡᱽ ᱠᱤᱫᱤᱧᱟ? ᱪᱮᱫ? ᱵᱟᱹᱧ ᱵᱩᱡᱽ ᱠᱟᱜ ᱢᱮᱭᱟ᱾ ᱟᱢ ᱫᱚ? ᱟᱢ ᱫᱚ ᱚᱱᱠᱟ ᱜᱮ ᱥᱟᱨᱟ ᱫᱤᱱᱮᱢ ᱡᱷᱟᱜᱽᱲᱟᱜᱼᱟ᱾ ᱢᱟᱨᱟᱝ ᱤᱡ ᱫᱚ ᱵᱟᱢ ᱵᱮᱱᱟᱣ ᱦᱚᱪᱚ ᱫᱟᱲᱮᱭᱟᱭ ᱠᱟᱱᱟ ᱯᱟᱨᱠᱚᱢ ᱫᱚ᱾ ᱟᱢᱟᱜ ᱯᱟᱨᱠᱚᱢ ᱢᱟ ᱛᱚᱯᱟᱜ ᱜᱮᱛᱟᱢ᱾ ᱤᱧᱟᱹᱜ ᱯᱟᱨᱠᱚᱢ ᱚᱱᱟᱛᱮ ᱮᱢ ᱦᱟᱹᱨ ᱟᱹᱜᱩ ᱟᱠᱟᱫᱟ᱾ ᱵᱟᱝ? ᱤᱧᱟᱹᱜ ᱯᱟᱨᱠᱚᱢ ᱨᱮᱢ ᱥᱟᱰᱟᱝ ᱠᱟᱱᱟ᱾ ᱟᱹᱰᱤ ᱟᱨᱟᱢ ᱮᱢ ᱟᱹᱭᱠᱟᱹᱣ ᱠᱟᱫᱟ᱾ ᱦᱮᱸ ᱱᱟ, ᱤᱫᱤ ᱛᱟᱢ, ᱛᱩᱫ ᱤᱫᱤ ᱛᱟᱢ᱾ ᱟᱢ ᱫᱚ ᱱᱟ, ᱵᱟᱦᱚᱧᱦᱟᱨᱤᱧ ᱫᱚ ᱪᱟᱜ ᱯᱟᱨᱠᱚᱢ ᱫᱚ ᱵᱟᱢ ᱵᱮᱱᱟᱣ ᱦᱚᱪᱚᱭᱮᱫᱮᱭᱟ? ᱦᱮᱸ? ᱢᱟᱥᱮ, ᱟᱵᱮᱱᱟᱜ ᱯᱟᱨᱠᱚᱢ ᱨᱮᱫᱚ ᱤᱧ ᱫᱚᱧ ᱜᱤᱛᱤᱡ ᱫᱟᱲᱮᱭᱟᱜᱼᱟ, ᱚᱱᱟᱛᱮ ᱟᱹᱞᱤᱧᱟᱜ ᱯᱟᱨᱠᱚᱢ ᱫᱚ ᱫᱚ ᱟᱢ ᱫᱚᱢ ᱦᱟᱹᱨ ᱟᱹᱜᱩ ᱠᱟᱫᱟ᱾ ᱪᱮᱫ ᱤᱭᱟᱹᱛᱮᱢ ᱨᱟᱸᱜᱟᱜ ᱠᱟᱱᱟ? ᱵᱩᱡᱮᱫ ᱢᱮ᱾ ᱪᱮᱫ ᱤᱭᱟᱹᱛᱮᱧ ᱨᱟᱸᱜᱟᱜ ᱠᱟᱱᱟ? ᱧᱮᱧᱮᱞᱤᱧ ᱪᱟᱞᱟᱣ ᱞᱮᱱᱟ, ᱚᱱᱟᱛᱮ᱾ ᱟᱨ ᱤᱧ ᱫᱚ ᱩᱱᱟᱹᱜ ᱫᱤᱱ ᱜᱚᱴᱟ ᱫᱤᱱ ᱫᱚ ᱵᱟᱹᱧ ᱠᱟᱹᱢᱤ ᱞᱮᱫᱟ ᱥᱮ ᱪᱮᱫ? ᱟᱢ ᱜᱮᱢ ᱠᱟᱹᱢᱤ ᱠᱮᱫᱟ? ᱦᱮᱸ? ᱛᱤᱦᱤᱧ ᱢᱤᱫ ᱫᱤᱱᱮᱢ ᱠᱟᱹᱢᱤ ᱠᱮᱫᱟ, ᱡᱚᱜ ᱜᱤᱰᱤ ᱫᱟᱠᱟ ᱩᱛᱩ ᱠᱮᱫᱟᱢ, ᱤᱱᱟᱹ ᱜᱮ ᱛᱚ? ᱤᱱᱟᱹ ᱛᱮᱢ ᱨᱟᱸᱜᱟᱜ ᱠᱟᱱᱟ? ᱤᱧ ᱫᱚ ᱚᱱᱟ ᱛᱮᱫᱚ ᱵᱟᱹᱧ ᱨᱟᱸᱜᱟᱜ ᱠᱟᱱᱟ᱾ ᱯᱟᱨᱠᱚᱢ ᱪᱮᱛᱟᱱ ᱨᱮᱜᱮ ᱜᱤᱛᱤᱡ ᱮᱛᱟᱞᱤᱧ ᱠᱟᱱᱟ᱾ ᱟᱨ ᱢᱟᱨᱟᱝᱤᱡ ᱫᱚ ᱪᱮᱫ? ᱜᱚᱴᱟ ᱤᱭᱟᱹ ᱫᱟᱸᱥᱟᱭ ᱞᱟᱦᱟᱨᱮ ᱛᱤᱱᱟᱹᱜ ᱠᱟᱹᱢᱤ ᱛᱮᱜᱮ ᱛᱟᱦᱮᱸᱭᱮᱱᱟ᱾ ᱦᱮᱸ? ᱛᱤᱱᱨᱮ ᱡᱩᱛᱟ ᱯᱟᱨᱠᱚᱢ ᱧᱮᱧᱮᱞ ᱠᱟᱱᱟ ᱥᱮ ᱵᱟᱢ ᱧᱮᱧᱮᱞ ᱠᱟᱱᱟ? ᱟᱫᱚ ᱚᱛ ᱨᱮ ᱜᱤᱛᱤᱡ ᱢᱮ, ᱵᱟᱢ ᱜᱤᱛᱤᱡ ᱫᱟᱲᱮᱭᱟᱫᱟ ᱚᱛ ᱨᱮᱫᱚ? ᱤᱧᱟᱹᱜ ᱯᱟᱨᱠᱚᱢ ᱫᱚ ᱪᱤᱠᱟᱢ ᱦᱟᱹᱨ ᱟᱹᱜᱩ ᱠᱟᱫᱟ ᱟᱢ ᱫᱚ? ᱦᱮᱸ? ᱥᱟᱱᱟᱢᱤᱧ ᱵᱩᱡᱮᱫ ᱢᱮ ᱜᱮᱭᱟ᱾ ᱪᱮᱫ ᱮᱢ ᱵᱩᱡ ᱫᱚ? ᱤᱧ ᱢᱟᱹᱭ ᱫᱚ ᱚᱱᱠᱟ ᱫᱚ ᱵᱟᱹᱧ ᱪᱚᱠᱚᱭ ᱛᱟᱭᱟ᱾ ᱵᱩᱡ ᱵᱩᱡ ᱢᱤᱛᱟᱹᱧ ᱠᱟᱱᱟ ᱮᱱᱟᱝ ᱠᱷᱚᱱ᱾ ᱦᱮᱸ? ᱮᱱᱟᱝ ᱠᱷᱚᱱ ᱵᱩᱡ ᱵᱩᱡᱮᱢ ᱢᱮᱱᱛᱮ᱾ ᱢᱟᱥᱮ, ᱛᱟᱯᱟᱢ ᱞᱮᱱ ᱜᱮᱞᱟᱝ ᱢᱟ᱾ ᱛᱤᱦᱤᱧ ᱫᱚ ᱵᱟᱞᱟᱝ ᱤᱠᱟᱹ ᱠᱟᱢᱟ᱾ ᱟᱢ ᱫᱚ ᱪᱮᱫ ᱮᱢ ᱵᱩᱡ ᱠᱮᱫᱟ ᱵᱚᱞᱮ? ᱦᱮᱸ? ᱟᱹᱰᱤ ᱵᱚᱞᱮ ᱡᱚᱠᱷᱚᱡ ᱫᱩᱲᱩᱵ ᱠᱟᱱᱟ᱾ ᱪᱮᱫ ᱮᱢ ᱵᱩᱡ ᱠᱮᱫᱟ? ᱪᱮᱫ ᱠᱚ ᱜᱚᱡ ᱠᱤᱫᱤᱧᱟ ᱱᱩᱭ ᱫᱚ? ᱪᱮᱫ ᱮᱢ ᱵᱩᱡ ᱠᱮᱫᱟ? ᱟᱢ ᱫᱚ ᱟᱢᱟᱜ ᱜᱮᱛᱟ ᱵᱚᱞᱮ᱾ ᱢᱟᱥᱮ, ᱟᱹᱰᱤ ᱵᱚᱞᱮ ᱥᱤᱠᱮ ᱥᱤᱠᱮ᱾ ᱤᱱᱠᱟᱱ ᱦᱚᱲᱟᱜ ᱯᱟᱨᱠᱚᱢ ᱨᱮ ᱟᱹᱰᱤ ᱢᱟᱨᱟᱝ ᱵᱚᱞᱮ ᱫᱟᱞᱟᱞ ᱫᱟᱭ᱾ ᱦᱮᱸ? ᱯᱟᱨᱠᱚᱢ ᱜᱮᱛᱚ ᱢᱮᱱᱟ, ᱯᱟᱨᱠᱚᱢ ᱜᱮᱛᱚ᱾ ᱱᱮ, ᱱᱮ, ᱱᱚᱣᱟ ᱯᱟᱨᱠᱚᱢ ᱨᱮ ᱜᱤᱛᱤᱡ ᱠᱚᱜ ᱢᱮ, ᱱᱚᱣᱟ ᱨᱮ ᱥᱟᱸᱰᱟᱢ ᱠᱚᱜ ᱢᱮ, ᱱᱚᱣᱟ ᱨᱮ ᱥᱟᱸᱰᱟᱢ ᱠᱚᱜ ᱢᱮ, ᱱᱚᱣᱟ ᱨᱮ ᱜᱤᱛᱤᱡ ᱠᱚᱜ ᱢᱮ, ᱜᱤᱛᱤᱡ ᱠᱚᱜ ᱢᱮ, ᱱᱚᱣᱟ ᱯᱟᱨᱠᱚᱢ᱾ ᱯᱟᱹᱥᱤᱨᱤᱧᱟᱹ ᱥᱮ ᱱᱟ ᱯᱟᱨᱠᱚᱢ ᱵᱟᱵᱮᱨ ᱛᱮ᱾ ᱱᱚᱣᱟ ᱨᱮᱱᱟᱜ ᱜᱤᱛᱤᱡ ᱢᱮ, ᱟᱢᱟᱜ ᱯᱟᱨᱠᱚᱢ ᱨᱮ ᱵᱟᱢ ᱜᱤᱛᱤᱡ ᱫᱟᱲᱮᱭᱟᱜ ᱠᱟᱱᱟ, ᱤᱧᱟᱹᱜ ᱯᱟᱨᱠᱚᱢ ᱨᱮ ᱪᱤᱠᱟᱹ ᱞᱮᱠᱟᱢ ᱜᱤᱛᱤᱡ ᱠᱟᱱᱟ? ᱟᱭᱜᱳ! ᱜᱤᱛᱤᱡ ᱢᱮ, ᱱᱚᱣᱟ ᱨᱮᱫᱚ ᱵᱟᱢ ᱜᱤᱛᱤᱡᱼᱟ, ᱱᱚᱣᱟ ᱯᱟᱨᱠᱚᱢ ᱨᱮ, ᱦᱮᱸ? ᱟᱢᱟᱜ ᱯᱟᱨᱠᱚᱢ ᱨᱮ ᱜᱤᱛᱤᱡ ᱜᱤᱛᱤᱡ ᱛᱮᱢ ᱯᱟᱜ ᱪᱟᱵᱟ ᱟᱠᱟᱫᱟ᱾ ᱱᱩᱭ ᱟᱹᱭᱢᱟᱹᱭ ᱫᱚ ᱱᱟ, ᱱᱩᱭ ᱟᱹᱭᱢᱟᱹᱭ ᱫᱚ, ᱱᱩᱭ ᱟᱹᱭᱢᱟᱹᱭ ᱫᱚ᱾ ᱟᱨᱮ ᱵᱟ, ᱪᱤᱠᱟᱹ ᱨᱮᱢ ᱜᱚᱜᱚ ᱫᱤᱧᱟ, ᱟᱨᱮ ᱵᱟ? ᱜᱤᱛᱤᱡ ᱢᱮ ᱱᱟ, ᱱᱚᱣᱟ ᱨᱮᱫᱚ ᱵᱟᱢ ᱥᱟᱸᱰᱟᱢ ᱫᱟᱲᱮᱭᱟᱜ ᱠᱟᱱᱟ᱾ ᱟᱢ ᱱᱟ ᱜᱤᱛᱤᱡ ᱢᱮ᱾ ᱜᱤᱛᱤᱡ ᱠᱚᱜ ᱢᱮ᱾ ᱟᱢ ᱥᱟᱸᱰᱟᱢ ᱠᱚᱜ ᱢᱮ, ᱱᱚᱣᱟ ᱯᱟᱨᱠᱚᱢ ᱨᱮ ᱟᱢ ᱥᱟᱸᱰᱟᱢ ᱠᱚᱜ ᱢᱮ᱾ ᱟᱢ ᱫᱚ ᱵᱟᱢ ᱥᱟᱸᱰᱟᱢ ᱫᱟᱲᱮᱭᱟᱜ ᱠᱟᱱᱟ᱾ ᱟᱭᱟᱜ ᱯᱟᱨᱠᱚᱢ ᱫᱚ ᱱᱟ ᱜᱤᱛᱤᱡ ᱜᱤᱛᱤᱡ ᱛᱮ ᱥᱟᱱᱟᱢ ᱠᱤᱱ ᱛᱚᱯᱟᱜ ᱪᱟᱵᱟ ᱟᱠᱟᱫᱟ᱾ ᱟᱨ ᱱᱤᱝᱠᱟᱹᱱ ᱦᱚᱲᱟᱜ ᱯᱟᱨᱠᱚᱢ ᱮ ᱤᱛᱠᱤᱨ ᱵᱟᱲᱟᱭᱮᱫᱟ᱾ ᱦᱮᱸ? ᱩᱱᱟᱹᱜ ᱜᱮ ᱡᱩᱫᱤ ᱢᱮᱫ ᱡᱟᱹᱯᱤᱫᱚᱜ ᱠᱟᱱ ᱛᱟᱢ ᱠᱷᱟᱡ, ᱚᱛ ᱨᱮᱫᱚ ᱵᱟᱢ ᱥᱟᱸᱰᱟᱝ ᱫᱟᱲᱮᱭᱟᱫᱟ? ᱤᱧᱟᱹᱜ ᱯᱟᱨᱠᱚᱢ ᱨᱮᱫᱚ ᱪᱟᱜ ᱮᱢ ᱟᱹᱜᱩ ᱠᱟᱫᱟ? ᱟᱹᱜᱩ ᱱᱟ ᱦᱟᱢᱟᱞ ᱛᱤᱧᱟ ᱟᱭᱳ᱾ ᱪᱮᱠᱟ ᱞᱮᱠᱟᱢ ᱤᱭᱟᱹ ᱟᱠᱟᱫ ᱛᱤᱧᱟ ᱱᱚᱰᱮ ᱫᱚ? ᱦᱮᱸ? ᱜᱚᱡᱚᱜ ᱟᱹᱧ ᱥᱮ ᱵᱟᱹᱧ ᱜᱚᱡᱚᱜᱼᱟ? ᱜᱚᱡ ᱟᱫᱚᱜ ᱢᱮ᱾ ᱱᱚᱝᱠᱟ ᱦᱚᱲᱟᱜ ᱯᱟᱨᱠᱚᱢ ᱨᱮ ᱫᱟᱞᱟᱞ ᱫᱟ᱾ ᱤᱧᱟᱹᱜ ᱯᱟᱨᱠᱚᱢ ᱫᱚ ᱤᱫᱤ ᱠᱟᱛᱮ᱾ ᱟᱹᱜᱩ ᱱᱟ᱾ ᱱᱩᱭ ᱟᱹᱭᱢᱟᱹᱭ ᱫᱚ ᱪᱤᱞᱤ ᱟᱹᱭᱢᱟᱹᱭ ᱠᱟᱱᱟ? ᱚᱠᱟᱭᱮᱱᱟ? ᱢᱟᱱᱟ ᱩᱰᱩᱠ ᱠᱟᱹᱛᱤᱧ ᱢᱮ᱾ ᱟᱨᱮ, ᱟᱨᱮ, ᱮᱢᱟ᱾ ᱪᱟᱞᱟᱜ ᱟᱭᱳ ᱫᱚ᱾ ᱚᱠᱟᱨᱮ ᱫᱚ ᱩᱰᱩᱠᱚᱜ ᱠᱟᱱᱟ? ᱟᱨᱮ, ᱯᱟᱹᱥᱤ ᱜᱚᱡ ᱢᱮᱭᱟ ᱱᱩᱭ ᱟᱹᱭᱢᱟᱹᱭ ᱫᱚ᱾ ᱡᱟᱦᱟᱸ ᱞᱮᱠᱟᱛᱤᱧ ᱩᱰᱩᱝ ᱞᱮᱠᱷᱟᱱ ᱵᱟᱝ, ᱵᱟᱛᱨᱟ ᱤᱫᱤ ᱠᱟᱹᱱᱟᱹᱧ ᱱᱟᱦᱟᱜ ᱟᱡ ᱦᱚᱸ᱾ ᱱᱩᱭ ᱟᱭᱳ ᱫᱚ ᱚᱱᱠᱟ ᱜᱮ ᱥᱟᱨᱟᱫᱤᱱ ᱮᱜᱮᱨᱤᱧᱟ᱾ ᱢᱟᱥᱮ, ᱢᱟᱥᱮ᱾ ᱤᱥ, ᱤᱥ᱾ ᱚᱠᱟ ᱥᱮᱫ? ᱚᱠᱟ ᱥᱮᱫ ᱪᱟᱞᱟᱣ? ᱦᱟᱯᱮᱧ ᱪᱟᱞᱟᱜᱼᱟ᱾ ᱚᱠᱟᱭ? ᱩᱱᱤ ᱦᱟᱸᱰᱮ ᱠᱤᱪᱨᱤᱡ ᱛᱟᱥᱮ ᱠᱟᱱᱟ᱾ ᱚ, ᱤᱧᱟᱹᱜ ᱰᱟᱝ ᱨᱮ ᱛᱟᱥᱮ ᱠᱟᱱᱟ᱾ ᱵᱟᱹᱴᱤ, ᱪᱤᱠᱟᱹᱜ ᱠᱟᱱᱟ? ᱟᱢ ᱫᱚ ᱤᱧᱟᱹᱜ ᱰᱟᱝ ᱨᱮ ᱪᱤᱠᱟᱹ ᱞᱟᱹᱜᱤᱫ ᱠᱤᱪᱨᱤᱡ ᱮᱢ ᱛᱟᱥᱮᱭᱮᱫᱟ? ᱦᱮᱸ? ᱟᱫᱚᱧ ᱛᱟᱥᱮ ᱠᱮᱫ ᱠᱷᱟᱱ ᱫᱚ ᱪᱤᱠᱟᱹᱭᱮᱱᱟ? ᱛᱚ ᱛᱚᱯᱟᱜ ᱮᱱ ᱛᱟᱢᱟ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢ ᱫᱚ ᱯᱟᱨᱠᱚᱢᱤᱧ ᱤᱫᱤ ᱞᱮᱫᱟ, ᱟᱢ ᱫᱚ ᱚᱸᱰᱮ ᱛᱟᱥᱮ ᱦᱚᱴᱚ ᱠᱟᱹᱫᱤᱧᱟ ᱯᱟᱨᱠᱚᱢ ᱛᱮ᱾ ᱦᱮᱸ? ᱩᱰᱩᱠ ᱵᱟᱭ ᱩᱰᱩᱠ ᱫᱟᱲᱮᱭᱟᱜ ᱠᱟᱱᱟ ᱯᱟᱨᱠᱚᱢ, ᱦᱩᱨᱟᱹᱲ ᱦᱚᱴᱚ ᱟᱹᱫᱤᱧᱟ ᱢᱟᱞᱟ ᱞᱮᱠᱟ᱾ ᱪᱮᱫ ᱠᱟᱱᱟ ᱢᱟᱞᱟ? ᱤᱧᱟᱹᱜ ᱯᱟᱨᱠᱚᱢ ᱨᱮᱢ ᱥᱟᱸᱰᱟ ᱠᱟᱱᱟ, ᱵᱟᱹᱧ ᱦᱩᱨᱟᱹᱲ ᱦᱚᱴᱚ ᱟᱢᱟ, ᱟᱢᱟᱜ ᱨᱮ ᱜᱤᱛᱤᱡ ᱢᱮ᱾ ᱦᱮᱸ? ᱤᱧᱟᱹᱜ ᱨᱮᱫᱚ ᱪᱤᱠᱟᱢ ᱜᱤᱛᱤᱡ ᱠᱟᱱᱟ ᱟᱢ ᱫᱚ? ᱟᱢ ᱦᱚᱸ ᱛᱷᱚᱱᱟ ᱚᱱᱠᱟ ᱜᱮ᱾ ᱦᱮᱸ? ᱟᱢ ᱤᱧᱟᱹᱜ ᱰᱟᱝ ᱨᱮ ᱪᱤᱠᱟ ᱞᱮᱠᱟᱢ ᱟᱹᱜᱩ ᱠᱟᱫᱟ ᱤᱧᱟᱹᱜ ᱛᱟᱹᱨ ᱨᱮ ᱠᱤᱪᱨᱤᱡ? ᱪᱟᱯᱟᱫ ᱠᱟᱹᱫᱟᱹᱧ ᱢᱮᱱᱟ᱾ ᱪᱤᱠᱟᱹᱢ? ᱢᱟᱹᱭ ᱫᱚ ᱪᱤᱠᱟᱹᱢ ᱜᱤᱰᱤ ᱠᱟᱹᱫᱟᱹᱧ ᱠᱟᱱᱟ? ᱦᱮᱸ? ᱜᱤᱰᱤ ᱠᱟᱱᱟ? ᱠᱤᱪᱨᱤᱡ ᱮᱢ ᱜᱤᱰᱤ ᱠᱟᱹᱛᱤᱧᱟ ᱱᱟ? ᱠᱤᱪᱨᱤᱡ ᱮᱢ ᱜᱤᱰᱤ ᱠᱟᱹᱛᱤᱧᱟ? ᱦᱮᱸ? ᱠᱤᱪᱨᱤᱡ ᱮᱢ ᱜᱤᱰᱤ ᱠᱟᱹᱛᱤᱧᱟ? ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱮᱠᱫᱚᱢ ᱤᱱᱟᱹ ᱠᱷᱚᱱ ᱵᱚᱞᱮ ᱥᱤᱠᱤ ᱥᱤᱠᱤ ᱵᱚᱞᱮ ᱫᱷᱩᱨᱟᱹ ᱠᱟᱱᱟ᱾ ᱛᱤᱱᱟᱹᱜ ᱵᱟᱝ ᱫᱟᱲᱮ ᱛᱩᱫᱩᱜ ᱠᱟᱱ ᱛᱟᱭᱟ᱾ ᱠᱟᱹᱢᱤᱢ ᱵᱩᱡᱷᱟᱹᱣ ᱫᱟ? ᱦᱮᱸ? ᱟᱢ ᱫᱚ ᱱᱟ ᱢᱤᱫ ᱠᱟᱹᱴᱤᱡ ᱮᱢ ᱜᱤᱛᱤᱡ ᱮᱱᱟ, ᱪᱮᱫ ᱞᱮᱠᱟᱢ ᱨᱟᱸᱜᱟᱣ ᱮᱱᱟ? ᱤᱧ ᱵᱟᱹᱧ ᱨᱟᱸᱜᱟᱣ? ᱦᱮᱸ? ᱚᱱᱠᱟ ᱜᱮᱛᱚ ᱤᱧ ᱦᱚᱸᱧ ᱟᱹᱭᱠᱟᱹᱣ ᱠᱮᱫᱟ, ᱥᱮ ᱟᱢ ᱦᱚᱸᱢ ᱟᱹᱭᱠᱟᱹᱣ ᱫᱟ? ᱪᱮᱫ ᱞᱟᱹᱜᱤᱫ ᱤᱧᱟᱹᱜ ᱨᱮᱢ ᱜᱤᱛᱤᱡ ᱮᱱᱟ? ᱪᱮᱫ ᱞᱟᱹᱜᱤᱫ ᱮᱢ ᱜᱤᱛᱤᱡ ᱮᱱᱟ? ᱦᱮᱸ? ᱟᱨ ᱟᱢ ᱪᱮᱠᱟ ᱞᱟᱹᱜᱤᱫ ᱤᱧᱟᱹᱜ ᱰᱟᱝ ᱨᱮᱢ ᱛᱟᱥᱮ ᱠᱮᱫᱟ ᱠᱤᱪᱨᱤᱡ? ᱦᱮᱸ? ᱟᱫᱚ ᱛᱟᱥᱮ ᱵᱟᱠᱷᱟᱱ ᱪᱤᱠᱟᱹᱭᱟ? ᱵᱟᱹᱧ ᱛᱟᱥᱮᱭᱟ᱾ ᱟᱨ ᱤᱧ ᱦᱚᱸ ᱜᱤᱛᱤᱡ ᱵᱟᱠᱷᱟᱱ ᱪᱤᱠᱟᱹᱜᱼᱟ? ᱤᱧ ᱧᱮᱧᱮᱞᱤᱧ ᱪᱟᱞᱟᱣ ᱞᱮᱱᱟ᱾ ᱟᱵᱮᱱᱟᱜ ᱯᱟᱨᱠᱚᱢ ᱨᱮᱫᱚ ᱪᱤᱞᱤ ᱜᱤᱛᱤᱡ ᱠᱟᱱᱟ ᱱᱟ? ᱟᱢᱟᱜ ᱯᱟᱨᱠᱚᱢ ᱨᱮᱫᱚ ᱜᱤᱛᱤᱡ ᱫᱟᱲᱮᱭᱟᱜᱼᱟ? ᱟᱢᱟᱜ ᱰᱟᱝ ᱨᱮ ᱛᱟᱥᱮ ᱢᱮ ᱠᱤᱪᱨᱤᱡ᱾ ᱦᱩᱭᱱᱟ? ᱟᱫᱚ ᱪᱤᱠᱟᱹᱭᱮᱱᱟ? ᱛᱟᱹᱨ ᱦᱮᱲᱮᱢ ᱠᱟᱱᱟ? ᱨᱟᱪᱟᱜ ᱢᱮᱭᱟ ᱞᱟᱜ ᱟᱢ᱾ ᱱᱚᱣᱟ ᱥᱮ ᱨᱟᱪᱟᱜ ᱞᱟᱜᱟᱭᱤᱧ ᱢᱮ᱾ ᱱᱚᱣᱟ ᱥᱮ, ᱱᱚᱣᱟ ᱨᱟᱪᱟᱜ ᱞᱟᱜᱟᱭᱤᱧ ᱢᱮ᱾ ᱟᱲᱟᱜ ᱠᱟᱹᱧ ᱢᱮ ᱮᱱᱛᱮ ᱩᱵ ᱫᱚ᱾ ᱢᱟᱥᱮ, ᱢᱟᱥᱮ ᱮᱱᱛᱮ᱾ ᱟᱭᱟᱜ ᱩᱵ ᱢᱟ ᱵᱟᱹᱧ ᱥᱟᱵ ᱧᱟᱢᱮᱫ ᱛᱟᱭ ᱠᱷᱟᱱ᱾ ᱱᱤᱛᱚᱜ ᱨᱟᱪᱟᱜ ᱢᱮ, ᱢᱟᱥᱮ, ᱢᱟᱥᱮ᱾ ᱥᱤᱢ ᱞᱮᱠᱟᱭ ᱯᱩᱴᱩᱨ ᱛᱟᱭᱟ᱾ ᱪᱤᱠᱟᱹᱜ ᱠᱟᱱᱟ ᱵᱤᱱ, ᱪᱤᱠᱟᱹᱜ ᱠᱟᱱᱟ ᱵᱤᱱ? ᱟᱭ, ᱵᱟᱜᱟᱜ ᱵᱤᱱ, ᱦᱮᱸ? ᱪᱤᱠᱟᱹᱜ ᱠᱟᱱᱟ ᱵᱤᱱ ᱵᱟᱹᱦᱩ? ᱮᱭ, ᱱᱚᱛᱮ ᱢᱮᱥᱮ, ᱦᱮᱸ? ᱟᱞᱚ, ᱟᱞᱚ ᱚᱱᱠᱟ, ᱪᱤᱠᱟᱹᱜ ᱠᱟᱱᱟ? ᱦᱟᱯᱮ, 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 ᱦᱟᱯᱮ᱾ ᱦᱟᱯᱮ, ᱦᱟᱯᱮ, ᱪᱤᱠᱟᱹᱜ ᱠᱟᱱᱟ ᱵᱮᱱ? ᱧᱮᱞᱮ ᱠᱟᱱᱟ? ᱰᱟᱝᱨᱟ ᱤᱫᱤ ᱠᱚ ᱢᱮ, ᱚᱸᱰᱮᱧ ᱜᱮᱫ ᱠᱟᱫᱟ᱾ ᱤᱫᱤ ᱠᱚ ᱢᱮ? ᱱᱚᱰᱮ ᱫᱚ ᱤᱧ ᱴᱷᱮᱱ ᱪᱮᱫ ᱮᱢ ᱟᱹᱜᱩ ᱠᱟᱫᱟ? ᱟᱫᱚ ᱤᱫᱤ ᱠᱚ ᱢᱮ, ᱚᱸᱰᱮ ᱠᱷᱟᱱᱟ ᱨᱮ ᱮᱢ ᱦᱚᱴᱚ ᱠᱚ ᱢᱮ᱾ ᱤᱧ ᱫᱚ ᱚᱱᱟ ᱫᱚ ᱟᱞᱚᱢ ᱵᱟᱛᱟᱣᱟ᱾ ᱪᱤᱠᱟᱹᱭ ᱫᱤᱧ ᱠᱟᱱᱟ, ᱵᱚᱠᱚᱢ ᱵᱟᱹᱦᱩ? ᱟᱡ ᱦᱚᱯᱚᱱ ᱠᱚ? ᱪᱤᱠᱟᱹᱜ ᱠᱟᱱᱟ ᱵᱮᱱ ᱵᱚᱞᱮ? ᱪᱤᱠᱟᱹᱜ ᱠᱟᱱᱟ? ᱪᱤᱠᱟᱹᱭᱮᱫᱤᱧ ᱠᱟᱱᱟᱭ ᱫᱚ ᱵᱟᱝ, ᱪᱤᱠᱟᱹᱜ ᱠᱟᱱᱟ ᱵᱮᱱ? ᱵᱟᱱᱟ ᱦᱚᱲ ᱜᱮ ᱢᱟᱵᱮᱱ ᱨᱟᱪᱟᱜᱚᱜ ᱠᱟᱱ, ᱵᱟᱱᱟ ᱦᱚᱲ ᱵᱮᱱ ᱞᱟᱹᱲᱦᱟᱹᱭ ᱠᱟᱱ᱾ ᱪᱤᱠᱟᱹᱜ ᱠᱟᱱᱟᱞᱤᱧ? ᱞᱟᱹᱭ ᱟᱢᱟᱹᱧ, ᱚᱱᱟ ᱫᱚ ᱟᱸᱡᱚᱢ ᱢᱮ᱾ ᱟᱫᱚᱢ ᱞᱟᱹᱭ ᱠᱷᱟᱡ ᱟᱸᱡᱚᱢ ᱵᱟᱠᱷᱟᱡ ᱤᱧ ᱪᱤᱠᱟᱹᱭᱟ? ᱟᱹᱭᱩᱵ ᱢᱮᱞᱟ ᱧᱮᱞ ᱞᱟᱝ ᱥᱮᱱ ᱞᱮᱱ᱾ ᱦᱮᱸ᱾ ᱟᱫᱚ ᱟᱢ ᱫᱚ ᱪᱮᱫ ᱚᱲᱟᱜ ᱫᱚᱢ ᱛᱟᱦᱮᱱᱟ? ᱟᱢ ᱦᱟᱱᱛᱮᱢ ᱥᱮᱱᱮᱫ ᱠᱩᱞᱦᱤ ᱢᱩᱪᱟᱹᱫ ᱥᱮᱫ᱾ ᱟᱫᱚ? ᱟᱨ ᱤᱧ ᱢᱟ ᱦᱮᱡ ᱠᱟᱛᱮ ᱢᱟ ᱫᱩᱫᱲᱩᱢ ᱫᱤᱧ ᱠᱟᱱ ᱵᱩᱜᱤ ᱛᱮ᱾ ᱦᱮᱸ᱾ ᱮᱠᱫᱚᱢ ᱫᱩᱣᱟᱹᱨ ᱴᱷᱮᱡ ᱫᱩᱲᱩᱵ ᱟᱠᱟᱱ ᱞᱟᱹᱰᱩᱧ ᱡᱚᱡᱚᱢ ᱠᱟᱱ ᱵᱩᱜᱤ, ᱤᱧ ᱫᱩᱲᱩᱵ ᱟᱠᱟᱱᱟᱹᱧ ᱵᱩᱜᱤ ᱛᱮ ᱫᱩᱫᱲᱩᱢ ᱫᱤᱧ ᱠᱟᱱ᱾ ᱦᱮᱸ᱾ ᱟᱫᱚ ᱟᱞᱟᱝᱟᱜ ᱯᱟᱨᱠᱚᱢ ᱢᱟ ᱛᱚᱯᱟᱜ, ᱛᱚᱯᱟᱜ᱾ ᱦᱮᱸ᱾ ᱵᱷᱩᱜᱟᱹᱜ᱾ ᱦᱮᱸ᱾ ᱟᱫᱚᱧ ᱢᱮᱱᱫᱟ, ᱥᱮ ᱡᱟᱹᱯᱤᱫ ᱡᱟᱹᱯᱤᱫ ᱤᱧ ᱛᱟᱵᱚᱜᱼᱟ, ᱚᱱᱟᱛᱮ ᱵᱟᱹᱧ ᱜᱤᱛᱤᱡ ᱞᱮᱱᱟ ᱟᱞᱟᱝᱟᱜ ᱨᱮ᱾ ᱦᱮᱸ᱾ ᱟᱡ ᱦᱚᱯᱚᱱ ᱜᱚ ᱛᱟᱹᱠᱤᱱᱟᱜ ᱤᱧ ᱟᱹᱜᱩ ᱠᱮᱫᱟ, ᱟᱨ ᱚᱱᱟ ᱨᱮ ᱦᱟᱸᱰᱮ ᱱᱟᱰᱮ ᱵᱚᱞᱮᱧ ᱜᱤᱛᱤᱡ ᱠᱟᱱᱟ᱾ ᱟᱪᱪᱷᱟ᱾ ᱩᱱᱤ ᱢᱟ ᱫᱷᱤᱨᱤ ᱫᱟᱨᱟᱢ ᱦᱮᱡ ᱮᱱ ᱛᱤᱨᱮ ᱪᱚ, ᱟᱨ ᱱᱚᱝᱠᱟᱱ ᱜᱚᱴᱟ ᱧᱩᱨ ᱠᱟᱹᱫᱤᱧ᱾ ᱢᱟ, ᱟᱫᱚ ᱵᱟᱹᱧ ᱨᱟᱜᱟᱜᱼᱟ? ᱦᱮᱸ? ᱤᱧ ᱠᱚᱭᱚᱜ ᱵᱟᱲᱟᱭ ᱪᱤᱠᱟ, ᱤᱧ ᱫᱚᱧ ᱧᱩᱨᱦᱟᱹᱭᱱᱟ ᱥᱮᱧ ᱪᱤᱠᱟᱭᱮᱱᱟ? ᱢᱟᱧ ᱧᱮᱞ ᱠᱮᱫᱮ ᱛᱟᱭᱚᱢ ᱥᱮᱧ ᱠᱚᱭᱚᱜ ᱨᱩᱣᱟᱹᱲ ᱠᱮᱫ ᱢᱟ ᱱᱩᱭᱮ ᱛᱤᱸᱜᱩ ᱟᱠᱟᱱᱟ, ᱟᱡ ᱦᱚᱯᱚᱱ᱾ ᱢᱟᱥᱮ, ᱩᱱᱤ ᱛᱮ ᱧᱩᱨᱦᱟᱹ ᱞᱮᱱ? ᱚᱱᱟ ᱫᱚ ᱠᱚᱲᱟ ᱪᱮᱫ? ᱦᱮᱸ? ᱵᱟᱹᱧ ᱨᱟᱸᱜᱟᱜᱼᱟ? ᱟᱨᱦᱚᱸ ᱟᱡ ᱫᱚᱭ ᱦᱮᱡ ᱮᱱᱟ, ᱱᱚᱣᱟ ᱟᱞᱟᱝᱟᱜ ᱰᱟᱝ ᱨᱮ ᱠᱤᱪᱨᱤᱡ ᱛᱟᱥᱮ ᱠᱟᱱᱟ᱾ ᱵᱟᱹᱧ ᱨᱟᱸᱜᱟᱜᱼᱟ? ᱦᱮᱸ? ᱟᱫᱚ ᱜᱤᱫᱽᱨᱟᱹ ᱞᱮᱠᱟ ᱚᱸᱰᱮ ᱧᱩᱨ ᱠᱟᱹᱫᱤᱧᱟ᱾ ᱚᱱᱠᱟ ᱠᱟᱱ ᱜᱮᱭᱟ ᱵᱟᱹᱦᱩ᱾ ᱦᱮᱸ, ᱡᱷᱟᱹᱨᱟᱹ ᱧᱩᱨᱩ ᱠᱟᱫᱮ ᱜᱮᱭᱟᱞᱤᱧ ᱯᱟᱨᱠᱚᱢ ᱠᱷᱚᱱ᱾ ᱪᱮᱫᱟᱜ ᱵᱟᱹᱞᱤᱧ ᱡᱷᱟᱹᱨᱟᱹ ᱧᱩᱨᱩ ᱦᱚᱪᱚᱭᱮᱭᱟ? ᱦᱮᱸ? ᱟᱹᱞᱤᱧᱟᱜ ᱯᱟᱨᱠᱚᱢ ᱨᱮᱫᱚ ᱪᱮᱫᱟᱜ ᱮ ᱜᱤᱛᱤᱡ ᱠᱟᱱᱟ? ᱟᱪᱪᱷᱟ᱾ ᱟᱵᱮᱱᱟᱜ ᱯᱟᱨᱠᱚᱢ ᱢᱟ ᱛᱚᱯᱟᱜ ᱜᱮᱭᱟ, ᱟᱵᱮᱱ ᱫᱚ ᱪᱮᱫᱟᱜ ᱵᱟᱵᱮᱱ ᱜᱟᱞᱟᱝ ᱮᱫᱟ? ᱟᱢ ᱦᱚᱸᱛᱚ ᱚᱱᱠᱟ ᱜᱮ᱾ ᱟᱢ ᱪᱤᱠᱟᱹᱛᱮ ᱟᱹᱞᱤᱧᱟᱜ ᱰᱟᱝ ᱨᱮᱢ ᱛᱟᱥᱮ ᱠᱮᱫᱟ? ᱦᱮᱸ? ᱟᱫᱚ ᱵᱟᱛᱚ ᱛᱚᱯᱟᱜ ᱠᱟᱱ ᱛᱟᱢᱟ᱾ ᱟᱨ ᱫᱚ ᱪᱤᱠᱟᱹᱭᱮᱱ ᱛᱟᱢᱟ ᱟᱢᱟᱜ ᱯᱟᱨᱠᱚᱢ ᱫᱚ? ᱤᱧᱟᱹᱜ ᱯᱟᱨᱠᱚᱢ ᱫᱚ ᱡᱟᱦᱟᱸ ᱞᱮᱠᱟᱢ ᱛᱚᱯᱟᱜ ᱞᱮᱠᱷᱟᱱ ᱫᱚ ᱪᱮᱫ ᱨᱮᱞᱤᱧ ᱜᱤᱛᱤᱡᱼᱟ ᱟᱹᱞᱤᱧ ᱫᱚ? ᱚ, ᱚᱱᱟᱢ ᱢᱮᱱᱫᱟ᱾ ᱟᱨ ᱛᱚᱵᱮ ᱤᱧᱟᱹᱜ ᱵᱟᱹᱲᱤᱡ ᱞᱮᱱᱠᱷᱟᱱ, ᱛᱚᱯᱟᱜ ᱞᱮᱱᱠᱷᱟᱱ? ᱦᱮᱸ? ᱟᱡ ᱫᱚ ᱟᱸᱴᱮ ᱵᱩᱡᱷᱟᱹᱣ ᱫᱟ᱾ ᱚ ᱦᱚ ᱦᱚ, ᱵᱩᱡᱷᱟᱹᱣ ᱠᱮᱫ ᱛᱟᱵᱮᱱᱟ᱾ ᱵᱩᱡᱷᱟᱹᱣ ᱠᱮᱫ ᱛᱟᱵᱮᱱᱟ᱾ ᱟᱸᱡᱚᱢ ᱵᱮᱱ᱾ ᱥᱟᱨᱟ ᱫᱤᱱ, ᱥᱟᱨᱟ ᱫᱤᱱ ᱠᱤᱱ ᱮᱜᱮᱨᱟ ᱱᱩᱠᱤᱱ ᱫᱚ᱾ ᱟᱪᱪᱷᱟ, ᱥᱟᱨᱟ ᱫᱤᱱ ᱛᱤᱥ ᱨᱮᱦᱚᱸ ᱟᱸᱡᱚᱢ᱾ ᱱᱩᱠᱤᱱ ᱫᱚ ᱵᱟᱹᱠᱤᱱ ᱡᱩᱛᱩᱜᱼᱟ᱾ ᱟᱢ ᱦᱚᱸ ᱟᱸᱡᱚᱢ ᱢᱮ ᱟᱨ ᱟᱵᱮᱱ ᱦᱚᱸ ᱵᱟᱹᱦᱩ ᱟᱸᱡᱚᱢ ᱢᱮ᱾ ᱦᱮᱸ, ᱢᱟ ᱨᱚᱲ ᱵᱮᱱ᱾ ᱯᱟᱨᱠᱚᱢ ᱮ ᱟᱹᱜᱩ ᱠᱮᱫ ᱛᱟᱵᱮᱱᱟ᱾ ᱦᱮᱸ᱾ ᱟᱨ ᱚᱱᱟᱨᱮ ᱧᱟᱛᱟᱢ ᱮᱨᱟᱭ ᱜᱤᱛᱤᱡ ᱮᱱᱟ᱾ ᱦᱮᱸ᱾ ᱴᱷᱤᱠ᱾ ᱚᱱᱟᱛᱮ ᱟᱵᱮᱱ ᱵᱮᱱ ᱨᱟᱸᱜᱟᱣ ᱮᱱᱟ ᱟᱨ ᱵᱮᱱ ᱡᱷᱟᱹᱲᱟᱹ ᱧᱩᱨᱦᱟᱹ ᱠᱮᱫᱮᱭᱟ᱾ ᱦᱮᱸ᱾ ᱟᱪᱪᱷᱟ, ᱴᱷᱤᱠ᱾ ᱚᱱᱟ ᱞᱤᱧ ᱟᱸᱡᱚᱢ ᱠᱮᱫᱟ᱾ ᱟᱨ ᱧᱟᱛᱟᱢ ᱮᱨᱟ ᱵᱮᱱ ᱞᱟᱹᱭ ᱠᱮᱫᱟ ᱵᱚᱞᱮ ᱟᱹᱞᱤᱧᱟᱜ ᱰᱟᱝ ᱨᱮ ᱠᱤᱪᱨᱤᱡ ᱵᱮᱱ ᱛᱟᱥᱮ ᱠᱮᱫᱟ᱾ ᱦᱮᱸ, ᱛᱟᱥᱮ ᱜᱮ᱾ ᱟᱨ ᱠᱤᱪᱨᱤᱡ ᱪᱤᱠᱟ ᱠᱮᱫ ᱛᱟᱵᱮᱱᱟ? ᱠᱤᱪᱨᱤᱡ ᱫᱚ ᱚᱨ ᱯᱷᱮᱰ ᱠᱟᱛᱮ ᱪᱟᱯᱟᱜ ᱜᱤᱰᱤ ᱠᱟᱛᱮ ᱞᱤᱧ ᱠᱟᱱᱟ᱾ ᱚ ᱦᱚ ᱦᱚ, ᱛᱚᱵᱮ ᱢᱟ ᱵᱟᱨᱟᱵᱟᱨᱤ ᱜᱮ, ᱵᱟᱨᱟᱵᱟᱨᱤ, ᱵᱟᱨᱟᱵᱟᱨᱤ᱾ ᱚᱠᱚᱭ, ᱟᱵᱮᱱ ᱫᱚ ᱵᱷᱟᱹᱜᱤ ᱦᱚᱲ ᱠᱟᱱᱟ ᱵᱮᱱ᱾ ᱟᱢ ᱦᱚᱸ ᱵᱷᱟᱹᱜᱤ ᱦᱚᱲ ᱠᱟᱱᱟ, ᱩᱱᱤ ᱦᱚᱸ ᱵᱷᱟᱹᱜᱤ ᱦᱚᱲ᱾ ᱡᱷᱚᱜᱽᱲᱟ ᱦᱚᱲ ᱫᱚᱵᱮᱱ ᱵᱟᱝ ᱠᱟᱱᱟ, ᱟᱵᱮᱱ ᱫᱚ ᱵᱟᱨᱟᱵᱟᱨᱤ᱾ ᱟᱞᱟᱝᱟᱜ ᱤᱭᱟᱹ, ᱩᱱᱠᱤᱱᱟᱜ ᱯᱟᱨᱠᱚᱢ ᱨᱮᱢ ᱜᱤᱛᱤᱡ ᱮᱱᱟ, ᱡᱷᱟᱹᱲ ᱧᱩᱨᱦᱟᱹ ᱠᱟᱜ ᱢᱮᱭᱟ᱾ ᱟᱞᱟᱝᱟᱜ ᱰᱟᱝ ᱨᱮ ᱠᱤᱪᱨᱤᱡ ᱮ ᱛᱟᱥᱮ ᱠᱮᱫᱟᱭ, ᱚᱱᱟ ᱠᱚᱢ ᱪᱟᱯᱟᱜ ᱜᱤᱰᱤ ᱠᱟᱜ ᱛᱟᱭᱟ᱾ ᱟᱫᱚ ᱵᱟᱨᱟᱵᱟᱨᱤ ᱜᱮᱭᱟ ᱵᱮᱱ, ᱢᱚᱡᱽ ᱜᱮᱭᱟ ᱵᱮᱱ, ᱱᱟᱯᱟᱭ ᱜᱮᱭᱟ᱾ ᱱᱚᱜᱼᱚᱭ ᱱᱚᱝᱠᱟ ᱜᱮ ᱧᱟᱛᱭᱟᱨ ᱠᱚ ᱛᱟᱦᱮᱱᱟ᱾ ᱱᱚᱣᱟ ᱦᱟᱯᱮ ᱛᱷᱤᱨᱚᱜ ᱢᱮ, ᱢᱚᱪᱟ ᱟᱞᱚᱢ᱾ ᱟᱡ ᱵᱟᱭ ᱮᱜᱮᱨ ᱞᱤᱧ ᱠᱷᱟᱱ ᱤᱧ ᱦᱚᱸ ᱵᱟᱹᱧ ᱮᱜᱮᱨ ᱠᱮᱭᱟ᱾ ᱛᱷᱤᱨᱚᱜ ᱢᱮ, ᱤᱧᱮᱢ ᱨᱚᱲ ᱦᱚᱪᱚᱧᱟ ᱥᱮ ᱠᱷᱩᱜ ᱦᱚᱪᱚᱧᱟ? ᱢᱟ, ᱟᱸᱡᱚᱢ ᱢᱮ᱾ ᱟᱵᱮᱱ ᱫᱚ ᱧᱟᱛᱭᱟᱨ ᱨᱮ ᱟᱹᱰᱤ ᱵᱷᱟᱜᱮ ᱜᱮᱭᱟ ᱵᱮᱱ᱾ ᱪᱮᱫᱟᱜ? ᱟᱵᱮᱱ ᱫᱚ ᱚᱠᱚᱭᱴᱟᱜ ᱦᱚᱸ ᱵᱟᱵᱮᱱ ᱞᱟᱹᱴᱩ ᱠᱟᱹᱴᱤᱡᱼᱟ᱾ ᱮᱠᱫᱚᱢ ᱟᱵᱮᱱ ᱫᱚ ᱢᱤᱫ ᱜᱮ, ᱢᱤᱫ ᱜᱮ᱾ ᱩᱱᱤ ᱦᱚᱸ ᱯᱟᱨᱠᱚᱢᱮᱢ ᱤᱫᱤ ᱠᱮᱫ ᱛᱟᱭᱟ, ᱡᱷᱟᱹᱲ ᱧᱩᱨᱦᱟᱹ ᱠᱟᱜ ᱢᱮᱭᱟ᱾ ᱟᱨ ᱟᱡ ᱦᱚᱸ ᱟᱞᱟᱝᱟᱜ ᱰᱟᱝ ᱨᱮ ᱠᱤᱪᱨᱤᱡ ᱮ ᱛᱟᱥᱮ ᱠᱮᱫᱟ, ᱚᱱᱟᱢ ᱪᱟᱯᱟᱫ ᱜᱤᱰᱤ ᱠᱟᱜ ᱛᱟᱭᱟ᱾ ᱟᱫᱚ ᱵᱟᱨᱟᱵᱟᱨᱤ ᱜᱮᱪᱚ ᱵᱮᱱ, ᱢᱤᱫ ᱜᱮᱪᱚ ᱵᱮᱱ, ᱢᱤᱫ ᱜᱮᱭᱟ᱾ ᱪᱮᱫ ᱵᱟᱨᱟᱵᱟᱨᱤ? ᱞᱟᱹᱴᱩ ᱜᱮᱭᱟᱹᱧ, ᱤᱧ ᱫᱚᱧ ᱞᱟᱹᱴᱩ ᱜᱮᱭᱟ᱾ ᱚᱱᱟ ᱞᱟᱹᱴᱩ ᱫᱚ ᱵᱟᱝ᱾ ᱟᱞᱟᱝ ᱫᱚᱞᱟᱝ ᱞᱟᱹᱴᱩ ᱜᱮᱭᱟ᱾ ᱞᱟᱹᱴᱩ ᱫᱚᱞᱟᱝ ᱞᱟᱹᱴᱩ ᱜᱮᱭᱟ, ᱟᱫᱚ ᱵᱟᱝ, ᱚᱱᱟᱴᱟᱜ ᱚᱠᱟᱴᱟᱜ ᱡᱷᱚᱜᱽᱲᱟ, ᱚᱱᱟ ᱫᱚᱵᱮᱱ ᱵᱟᱨᱟᱵᱟᱨᱤ ᱜᱮᱭᱟ᱾ ᱚᱠᱚᱭ ᱦᱚᱸ ᱵᱟᱵᱮᱱ ᱜᱟᱹᱞᱛᱤ ᱠᱟᱜᱼᱟ, ᱚᱠᱚᱭ ᱦᱚᱸ ᱵᱟᱵᱮᱱ ᱜᱟᱹᱞᱛᱤ ᱠᱟᱜᱼᱟ᱾ ᱩᱱᱤ ᱦᱚᱸ ᱴᱷᱤᱠ ᱜᱮᱭ ᱠᱟᱹᱢᱤ ᱠᱮᱫᱟ ᱟᱨ ᱟᱢ ᱦᱚᱸ ᱴᱷᱤᱠ ᱜᱮᱢ ᱠᱟᱹᱢᱤ ᱠᱮᱫᱟ᱾ ᱟᱢ ᱦᱚᱸ ᱵᱟᱢ ᱜᱟᱹᱞᱛᱤ ᱠᱮᱫᱟ, ᱩᱱᱤ ᱦᱚᱸ ᱵᱟᱝ᱾ ᱩᱱᱤ ᱚᱠᱟᱴᱟᱜ ᱮ ᱠᱟᱹᱢᱤ ᱠᱮᱫᱟ, ᱟᱢ ᱦᱚᱸ ᱚᱱᱟ ᱜᱮᱢ ᱠᱟᱹᱢᱤ ᱠᱮᱫᱟ᱾ ᱦᱮᱸ ᱵᱟᱹᱦᱩ, ᱟᱸᱡᱚᱢ ᱞᱮᱵᱮᱱ ᱮᱱᱛᱮ᱾ ᱦᱮᱸ, ᱟᱸᱡᱚᱢᱮᱫ ᱜᱮᱭᱟᱞᱤᱧ, ᱢᱟ ᱨᱚᱲ ᱵᱮᱱ᱾ ᱟᱫᱚ ᱟᱵᱮᱱ ᱧᱟᱛᱭᱟ ᱮᱨᱟ ᱫᱚ ᱟᱹᱰᱤ ᱢᱚᱡᱽ ᱵᱮᱱ ᱠᱟᱹᱢᱤᱭᱟ, ᱢᱚᱡᱽ ᱜᱮᱭᱟ, ᱢᱚᱡᱽ ᱜᱮᱭᱟ ᱵᱚᱞᱮ, ᱩᱱᱤ ᱦᱚᱸ ᱚᱱᱠᱟ ᱜᱮ ᱟᱨ ᱟᱢ ᱦᱚᱸ ᱚᱱᱠᱟ ᱜᱮ᱾ ᱟᱫᱚ ᱴᱷᱤᱠ ᱜᱮᱭᱟ, ᱢᱚᱡᱽ ᱜᱮᱭᱟ᱾ ᱟᱫᱚ ᱧᱮᱞ ᱵᱮᱱ, ᱟᱵᱮᱱ ᱦᱚᱸ ᱵᱚᱦᱚᱜ ᱟᱸᱡᱚᱢ ᱵᱮᱱ ᱢᱚᱡᱽ ᱛᱮ, ᱵᱚᱞᱮ ᱱᱩᱭ ᱤᱫᱤ ᱠᱮᱫᱟ, ᱢᱤᱫ ᱜᱷᱟᱹᱲᱤᱡ ᱜᱤᱛᱤᱡ ᱮᱱᱟᱭ, ᱟᱫᱚ ᱚᱱᱟ ᱛᱮᱵᱮᱱ ᱨᱟᱸᱜᱟᱣ ᱮᱱᱟ, ᱡᱷᱟᱹᱲ ᱧᱩᱨᱦᱟᱹ ᱠᱮᱫᱮᱭᱟ᱾ ᱟᱨ ᱟᱢ ᱦᱚᱸ ᱠᱤᱪᱨᱤᱡ ᱮ ᱛᱟᱥᱮ ᱠᱮᱫᱟ, ᱟᱢ ᱦᱚᱸᱢ ᱜᱤᱰᱤ ᱠᱟᱜ ᱛᱟᱭᱟ, ᱚᱱᱟ ᱨᱮᱫᱚ ᱵᱮᱱ ᱵᱟᱨᱟᱵᱟᱹᱨᱤ ᱮᱱᱟ᱾ ᱟᱫᱚ ᱱᱚᱣᱟ ᱟᱹᱞᱤᱧ ᱥᱮᱫ ᱠᱷᱚᱱ ᱢᱮᱱ ᱫᱚ, ᱥᱮ ᱤᱧ ᱥᱮᱫ ᱠᱷᱚᱱ ᱢᱮᱱ ᱫᱚ ᱱᱚᱣᱟ ᱜᱮ, ᱟᱵᱚ ᱫᱚ ᱡᱚᱛᱚ ᱦᱚᱲ ᱵᱚᱱ ᱡᱟᱹᱨᱩᱲᱟ᱾ ᱚᱠᱟ ᱦᱤᱞᱳᱜ ᱪᱚ ᱟᱵᱮᱱ ᱦᱚᱸ ᱟᱹᱞᱤᱧ ᱴᱷᱮᱱ ᱵᱮᱱ ᱡᱟᱹᱨᱩᱲᱚᱜᱼᱟ, ᱵᱚᱭᱦᱟ ᱠᱟᱱᱟ ᱵᱚᱱ᱾ ᱟᱨ ᱚᱠᱟ ᱦᱤᱞᱳᱜ ᱪᱚ ᱟᱹᱞᱤᱧ ᱦᱚᱸ ᱟᱵᱮᱱ ᱴᱷᱮᱱ ᱞᱤᱧ ᱡᱟᱹᱨᱩᱲᱚᱜᱼᱟ, ᱵᱚᱭᱦᱟ ᱠᱟᱱᱟ ᱵᱚᱱ᱾ ᱮᱴᱟᱜ ᱴᱷᱮᱱ ᱪᱟᱞᱟᱜᱼᱟ? ᱮᱴᱟᱜ ᱴᱷᱮᱱ ᱫᱚ ᱵᱟᱢ ᱪᱟᱞᱟᱜᱼᱟ, ᱟᱯᱱᱟᱨ ᱴᱷᱮᱱ ᱜᱮ᱾ ᱵᱚᱭᱦᱟ ᱫᱚ ᱚᱱᱟ ᱞᱟᱹᱜᱤᱫ ᱠᱟᱱᱟ ᱠᱚ, ᱵᱚᱞᱮ ᱫᱩᱠ ᱥᱩᱠ ᱨᱮ ᱜᱚᱲᱚ, ᱡᱟᱹᱨᱩᱲᱟᱜ ᱨᱮ ᱜᱚᱲᱚ ᱞᱟᱹᱜᱤᱫ, ᱚᱱᱟ ᱞᱟᱹᱜᱤᱫ ᱠᱟᱱ ᱜᱮᱭᱟ ᱵᱚᱱ᱾ ᱮᱴᱟᱜ ᱦᱚᱲ ᱫᱚᱢ ᱠᱚᱭ ᱫᱟᱲᱮᱣᱟᱭᱟ? ᱵᱟ᱾ ᱤᱧ ᱦᱚᱸ ᱵᱚᱭᱦᱟ ᱧᱟᱛᱭᱟ ᱠᱟᱱᱛᱮ ᱚᱱᱟᱧ ᱟᱹᱜᱩ ᱠᱮᱫᱟ᱾ ᱦᱳᱭ, ᱢᱮᱱ ᱠᱤᱫᱟᱹᱧ ᱟᱞᱮ ᱨᱮᱱᱟᱜ ᱠᱟᱱᱟ᱾ ᱦᱮᱸ, ᱟᱨ ᱱᱩᱭ ᱦᱚᱸ ᱮᱴᱟᱜ ᱦᱚᱲᱟᱜ ᱰᱟᱝ ᱨᱮ ᱛᱟᱥᱮ ᱞᱮᱫᱟ? ᱵᱟᱭ ᱛᱟᱥᱮ ᱞᱮᱫᱟ᱾ ᱛᱟᱥᱮ ᱞᱮᱫᱟ᱾ ᱱᱩᱭ ᱦᱚᱸ ᱵᱚᱭᱦᱟ ᱠᱟᱱᱟᱞᱤᱧ, ᱟᱞᱮᱭᱟᱜ ᱰᱟᱝ ᱠᱟᱱᱟ, ᱚᱱᱟᱛᱮ ᱛᱟᱥᱮ ᱠᱮᱫᱟ᱾ ᱵᱚᱭᱦᱟ ᱠᱟᱱᱟ᱾ ᱵᱚᱭᱦᱟ ᱫᱚ ᱚᱱᱠᱟ ᱜᱮ ᱫᱩᱞᱟᱹᱲ ᱛᱮᱠᱚ ᱛᱟᱦᱮᱱᱟ᱾ ᱟᱵᱮᱱ ᱦᱚᱸ ᱪᱮᱫ ᱪᱚᱵᱮᱱ ᱡᱟᱹᱨᱩᱲᱚᱜᱼᱟ, ᱟᱨ ᱟᱹᱞᱤᱧ ᱴᱷᱮᱡ ᱛᱟᱦᱮᱱ ᱠᱷᱟᱱ ᱚᱱᱟ ᱟᱵᱮᱱ ᱦᱚᱸᱞᱤᱧ ᱮᱢᱟᱣᱟᱵᱮᱱᱟ᱾ ᱟᱨ ᱟᱹᱞᱤᱧ ᱦᱚᱸ ᱪᱮᱫ ᱪᱚᱞᱤᱧ ᱡᱟᱹᱨᱩᱲᱚᱜᱼᱟ, ᱟᱹᱞᱤᱧ ᱚᱱᱟ ᱟᱵᱮᱱ ᱵᱮᱱ ᱮᱢᱟᱣᱟᱞᱤᱧᱟ᱾ ᱚᱱᱟ ᱜᱮ ᱠᱟᱱ ᱜᱮᱭᱟ ᱵᱚᱭᱦᱟ᱾ ᱟᱨ ᱟᱞᱚᱵᱮᱱ ᱛᱟᱯᱟᱢᱚᱜᱼᱟ, ᱵᱚᱭᱦᱟ ᱠᱟᱱᱟ ᱵᱚᱱ᱾ ᱟᱫᱚ ᱵᱟᱱᱟ ᱦᱚᱲ, ᱩᱱᱤ ᱦᱚᱸ ᱠᱤᱪᱨᱤᱡ ᱮ ᱛᱟᱥᱮ ᱠᱮᱫᱟ, ᱰᱟᱝ ᱫᱚ ᱵᱟᱝ ᱵᱟᱹᱲᱤᱡ ᱟᱠᱟᱱᱟ᱾ ᱟᱨ ᱵᱟᱹᱲᱤᱡ ᱞᱮᱱᱠᱷᱟᱡ ᱤᱧ ᱡᱩᱛ ᱠᱮᱭᱟ᱾ ᱟᱨ ᱚᱱᱟ ᱯᱟᱨᱠᱚᱢ ᱦᱚᱸ ᱡᱟᱦᱟᱸ ᱞᱮᱠᱟ ᱵᱟᱹᱲᱤᱡ ᱞᱮᱱᱠᱷᱟᱡ ᱦᱩᱰᱤᱧ ᱵᱚᱭᱦᱟ ᱡᱩᱛ ᱠᱮᱭᱟ᱾ ᱟᱫᱚ ᱪᱮᱫ ᱨᱮᱱᱟᱜ ᱛᱟᱯᱟᱢ ᱫᱚ? ᱵᱟᱹᱲᱤᱡ ᱞᱮᱱᱠᱷᱟᱡ ᱵᱚᱱ ᱡᱩᱛᱟ᱾ ᱡᱟᱦᱟᱱᱟᱜ ᱜᱮ, ᱜᱟᱹᱰᱤ ᱵᱟᱹᱲᱤᱡ ᱞᱮᱛᱟ ᱞᱮᱱᱠᱷᱟᱡ, ᱟᱹᱞᱤᱧᱟᱜ ᱵᱮᱱ ᱵᱟᱹᱲᱤᱡ ᱞᱮᱠᱷᱟᱡ ᱡᱩᱛ ᱠᱟᱛᱟ ᱵᱮᱱᱟᱞᱤᱧ᱾ ᱟᱨ ᱟᱵᱮᱱ ᱦᱚᱸ ᱟᱹᱞᱤᱧᱟᱜ ᱜᱟᱹᱰᱤ ᱵᱮᱱ ᱵᱟᱹᱲᱤᱡ ᱞᱮᱠᱷᱟᱡ ᱡᱩᱛ ᱠᱟᱛᱟ ᱞᱤᱧᱟ ᱵᱮᱱ᱾ ᱟᱨ ᱡᱩᱛ ᱞᱟᱹᱜᱤᱫ ᱟᱭᱢᱟ ᱦᱚᱨ ᱢᱮᱱᱟᱜᱼᱟ, ᱟᱭᱢᱟ ᱫᱷᱟᱨᱟ ᱢᱮᱱᱟᱜᱼᱟ᱾ ᱡᱩᱛ ᱟᱵᱚᱱ᱾ ᱟᱫᱚ ᱡᱷᱚᱜᱽᱲᱟ ᱠᱟᱛᱮ ᱪᱮᱫ ᱯᱷᱟᱭᱫᱟ? ᱛᱩᱫ ᱨᱟᱪᱟᱜ ᱱᱟᱵᱮᱱ, ᱟᱢ ᱦᱚᱸ ᱠᱤᱪᱨᱤᱡ ᱮᱢ ᱪᱟᱯᱟᱫ ᱜᱤᱰᱤ ᱠᱟᱜ ᱛᱟᱭᱟ᱾ ᱚᱱᱟ ᱜᱮ ᱡᱚᱛᱚ ᱠᱷᱚᱡ ᱵᱟᱹᱲᱤᱡ ᱫᱚ᱾ ᱡᱷᱚᱜᱽᱲᱟ ᱱᱟᱵᱮᱱ, ᱟᱵᱮᱱ ᱫᱚ ᱯᱟᱨᱠᱚᱢ ᱠᱷᱚᱡ ᱵᱮᱱ ᱠᱚᱴᱟ ᱧᱩᱨᱦᱟᱹ ᱠᱮᱫᱮᱭᱟ᱾ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ᱾ ᱦᱚᱲ ᱠᱚ ᱨᱚᱲᱟ, "ᱯᱷᱟᱞᱱᱟ ᱵᱟᱹᱦᱩ ᱫᱚ ᱯᱷᱟᱞᱱᱟ ᱵᱟᱹᱦᱩᱭ ᱯᱟᱨᱠᱚᱢ ᱠᱷᱚᱱᱮ ᱠᱚᱴᱟ ᱧᱩᱨᱦᱟᱹ ᱠᱮᱫᱮᱭᱟ᱾" ᱠᱟᱛᱷᱟ ᱫᱚᱵᱚᱱ ᱡᱩᱛ ᱜᱮᱭᱟ, ᱜᱟᱞᱢᱟᱨᱟᱣ ᱟᱛᱳ ᱢᱚᱬᱮ ᱦᱚᱲ ᱡᱟᱨᱣᱟ ᱠᱟᱛᱮ ᱵᱚᱱ ᱡᱩᱛ ᱜᱮᱭᱟ, ᱢᱮᱱᱠᱷᱟᱱ ᱚᱱᱟ ᱠᱚᱴᱟ ᱧᱩᱨᱦᱟᱹ ᱫᱚ ᱢᱤᱫᱴᱟᱝ ᱫᱟᱜᱽ ᱫᱚ ᱛᱟᱦᱮᱸᱭᱮᱱ ᱛᱟᱵᱚᱱᱟ᱾ ᱟᱢ ᱦᱚᱸ ᱠᱤᱪᱨᱤᱡ ᱮ ᱛᱟᱥᱮ ᱠᱮᱫᱟ, ᱚᱱᱟᱢ ᱪᱟᱯᱟᱫ ᱜᱤᱰᱤ ᱠᱟᱜ ᱛᱟᱭᱟ, ᱚᱱᱟ ᱫᱚ ᱟᱛᱳ ᱢᱚᱬᱮ ᱦᱚᱲ ᱡᱟᱨᱣᱟ ᱠᱟᱛᱮ ᱦᱚᱸᱵᱚᱱ ᱡᱩᱛ ᱜᱮᱭᱟ, ᱢᱮᱱᱠᱷᱟᱱ ᱚᱱᱟ ᱫᱟᱜᱽ ᱫᱚ ᱛᱟᱦᱮᱸᱭᱮᱱᱟ᱾ ᱧᱟᱛᱟᱛ ᱮᱨᱟᱣᱟᱜ ᱠᱤᱪᱨᱤᱡ ᱮ ᱪᱟᱯᱟᱫ ᱜᱤᱰᱤ ᱠᱟᱜ ᱛᱟᱭᱟ, ᱚᱱᱟ ᱫᱚ ᱛᱟᱦᱮᱸᱭᱮᱱᱟ᱾ ᱟᱨ ᱟᱵᱮᱱ ᱦᱚᱸ ᱯᱟᱨᱠᱚᱢ ᱠᱷᱚᱡ ᱵᱮᱱ ᱠᱚᱴᱟ ᱧᱩᱨᱦᱟᱹ ᱠᱮᱫᱮᱭᱟ, ᱚᱱᱟ ᱫᱚ ᱛᱟᱦᱮᱸᱭᱮᱱᱟ᱾ ᱚᱱᱟᱛᱮ ᱚᱱᱟ ᱠᱚ ᱠᱟᱹᱢᱤ ᱫᱚ ᱵᱟᱝ ᱴᱷᱤᱠᱟ᱾ ᱵᱚᱭᱦᱟ ᱠᱟᱱᱟ ᱵᱚᱱ, ᱟᱵᱮᱱ ᱦᱚᱸ ᱪᱮᱫ ᱪᱚᱵᱮᱱ ᱡᱟᱹᱨᱩᱲᱚᱜᱼᱟ, ᱟᱹᱞᱤᱧ ᱦᱚᱸ ᱪᱮᱫ ᱪᱚᱞᱤᱧ ᱡᱟᱹᱨᱩᱲᱚᱜᱼᱟ, ᱟᱵᱚ ᱜᱮᱵᱚᱱ ᱜᱚᱲᱚᱜᱼᱟ, ᱟᱵᱚ ᱜᱮᱵᱚᱱ ᱮᱢ ᱦᱟᱹᱴᱤᱧᱚᱜᱼᱟ᱾ ᱟᱫᱚ ᱵᱟᱵᱚᱱ ᱡᱷᱚᱜᱽᱲᱟᱜᱼᱟ, ᱡᱟ ᱵᱮᱱ ᱡᱷᱚᱜᱽᱲᱟᱭᱮᱱᱟ, ᱡᱷᱚᱜᱽᱲᱟᱭᱮᱱᱟ ᱵᱮᱱ, ᱚᱠᱚᱭᱴᱟᱜ ᱦᱚᱸ ᱵᱟᱵᱮᱱ ᱞᱟᱹᱴᱩ ᱠᱟᱹᱴᱤᱡ ᱠᱟᱱᱟ ᱡᱷᱚᱜᱽᱲᱟ ᱛᱮᱫᱚ᱾ ᱱᱩᱭ ᱦᱚᱸ ᱤᱱᱟᱹᱜ ᱜᱮ ᱟᱨ ᱟᱢ ᱦᱚᱸ ᱤᱱᱟᱹᱜ ᱜᱮ᱾ ᱛᱮᱦᱮᱧ ᱠᱷᱚᱱ ᱟᱨᱦᱚᱸ ᱧᱟᱛᱭᱟ ᱮᱨᱟ ᱥᱚᱞᱦᱟ ᱛᱮ ᱛᱟᱦᱮᱱ ᱢᱮ᱾ ᱦᱳᱭ, ᱪᱮᱫ ᱵᱮᱱ ᱢᱮᱱᱫᱟ ᱵᱟᱹᱦᱩ? ᱦᱮᱸ, ᱦᱮᱸ᱾ ᱦᱮᱸ, ᱢᱟ ᱛᱚᱵᱮ ᱱᱚᱰᱮ ᱜᱮᱵᱚᱱ ᱡᱩᱛᱟ᱾ ᱢᱟ ᱫᱤᱫᱤ ᱡᱚᱦᱟᱨ ᱟᱭ ᱵᱮᱱ, ᱢᱟ, ᱢᱟ᱾ ᱦᱳᱭ, ᱦᱳᱭ, ᱢᱟ᱾ ᱴᱷᱤᱠ ᱜᱮᱭᱟ, ᱟᱫᱚ ᱛᱮᱦᱮᱧ ᱠᱷᱚᱱ ᱟᱞᱚᱵᱮᱱ ᱡᱷᱚᱜᱽᱲᱟᱜᱼᱟ᱾ ᱟᱵᱮᱱ ᱦᱚᱸ ᱡᱟᱦᱟᱱᱟᱜ ᱡᱟᱹᱨᱩᱲ ᱟᱵᱮᱱ ᱠᱷᱟᱡ ᱟᱹᱞᱤᱧ ᱴᱷᱮᱡ ᱞᱟᱹᱭ ᱵᱮᱱ, ᱧᱟᱛᱟᱧ ᱮᱨᱟ ᱴᱷᱮᱡ ᱞᱟᱹᱭ ᱵᱮᱱ, ᱟᱨ ᱟᱢ ᱦᱚᱸ ᱡᱟᱦᱟᱱᱟᱜ ᱡᱟᱹᱨᱩᱲ ᱠᱷᱟᱡ ᱩᱱᱠᱤᱱ ᱴᱷᱮᱡ᱾ ᱚᱱᱟ ᱢᱤᱫ ᱠᱟᱱ ᱜᱮᱭᱟ ᱵᱚᱱ ᱟᱵᱚ ᱵᱚᱭᱦᱟ᱾ ᱟᱫᱚ ᱜᱟᱛᱮ ᱠᱚ, ᱛᱮᱦᱮᱧ ᱱᱩᱠᱤᱱ ᱧᱟᱛᱭᱟ ᱮᱨᱟᱣᱟᱜ ᱪᱮᱫ ᱞᱮᱠᱟᱧ ᱵᱤᱪᱟᱹᱨ ᱠᱟᱫᱟ, ᱟᱫᱚ ᱡᱟᱦᱟᱱᱟᱜ ᱜᱟᱹᱞᱛᱤᱧ ᱵᱤᱪᱟᱹᱨ ᱠᱟᱜ ᱠᱷᱟᱡ ᱚᱱᱟ ᱫᱚ ᱟᱯᱮ ᱦᱚᱸ ᱯᱮ ᱞᱟᱹᱭ ᱫᱟᱲᱮᱭᱟᱜᱼᱟ, ᱥᱮ ᱡᱟᱦᱟᱱᱟᱜ ᱤᱧ ᱜᱟᱹᱞᱛᱤᱭᱮᱫ ᱠᱟᱱ ᱠᱷᱟᱡ ᱟᱨ ᱱᱩᱠᱤᱱᱟᱜ ᱜᱟᱹᱞᱛᱤᱧ ᱵᱤᱪᱟᱹᱨ ᱠᱟᱜ ᱠᱷᱟᱡ, ᱵᱚᱭᱦᱟ ᱫᱚ ᱵᱚᱭᱦᱟ ᱜᱮᱵᱚᱱ ᱮᱢ ᱦᱟᱹᱴᱤᱧ ᱡᱚᱝᱟ᱾ ᱮᱴᱟᱜ ᱦᱚᱲ ᱫᱚᱭ ᱜᱚᱲᱚ ᱟᱢᱟ? ᱵᱟᱭ ᱜᱚᱲᱚ᱾ ᱠᱟᱱᱟ ᱥᱮ ᱵᱟᱝ? ᱦᱮᱸ᱾ ᱪᱮᱫ ᱮᱢ ᱡᱷᱚᱜᱽᱲᱟ ᱛᱟᱯᱟᱢᱚᱜᱼᱟ? ᱟᱨ ᱩᱱᱤ ᱦᱚᱸᱭ ᱚᱱᱠᱟ ᱠᱮᱫᱟ, ᱟᱢ ᱦᱚᱸᱢ ᱚᱱᱠᱟ ᱠᱮᱫᱟ, ᱟᱢ ᱦᱚᱸᱢ ᱚᱱᱠᱟ ᱠᱮᱫᱟ, ᱩᱱᱤ ᱦᱚᱸ ᱚᱱᱠᱟ ᱠᱮᱫᱟ᱾ ᱚᱱᱠᱟ ᱫᱚ ᱵᱟᱝ, ᱚᱱᱠᱟ ᱛᱮᱫᱚ ᱡᱷᱚᱜᱽᱲᱟ ᱵᱟᱝ ᱪᱟᱵᱟᱜᱼᱟ᱾ ᱦᱟᱯᱮ ᱩᱱᱤ ᱚᱱᱠᱟ ᱠᱟᱫᱟ, ᱤᱧ ᱦᱚᱸ ᱚᱱᱠᱟ, ᱚᱱᱠᱟ ᱡᱟᱦᱟᱸᱭᱴᱟᱜ ᱢᱤᱫ ᱦᱚᱲ ᱠᱚ ᱥᱟᱦᱟᱣ ᱦᱩᱭᱩᱜᱼᱟ, ᱛᱚᱵᱮ ᱟᱱ ᱛᱮᱜᱮ ᱡᱷᱚᱜᱽᱲᱟ ᱪᱟᱵᱟᱜᱼᱟ᱾ ᱟᱨ ᱢᱤᱫᱴᱮᱱ ᱡᱟᱦᱟᱸᱴᱟᱜ ᱮᱢ ᱠᱟᱹᱢᱤ ᱞᱮᱠᱷᱟᱡ ᱵᱟᱝ, ᱚᱱᱟ ᱫᱚ ᱛᱟᱦᱮᱸᱭᱮᱱᱟ᱾ ᱟᱵᱮᱱᱟᱜ ᱦᱚᱸ ᱛᱟᱦᱮᱸᱭᱮᱱᱟ, ᱯᱟᱨᱠᱚᱢ ᱠᱷᱚᱡ ᱠᱚᱴᱟ ᱧᱩᱨᱦᱟᱹ ᱠᱮᱫᱮᱭᱟ, ᱚᱱᱟ ᱧᱩᱛᱩᱢ ᱫᱚ ᱛᱟᱦᱮᱸᱭᱮᱱᱟ᱾ ᱡᱟᱦᱟᱸ ᱛᱤᱱᱟᱹᱜ ᱮᱢ ᱡᱩᱛ, ᱚᱱᱟ ᱫᱚ ᱧᱩᱛᱩᱢ ᱫᱚ ᱛᱟᱦᱮᱸᱭᱮᱱᱟ᱾ ᱟᱨ ᱟᱢ ᱦᱚᱸ ᱛᱟᱨ ᱠᱷᱚᱡ ᱠᱤᱪᱨᱤᱡ ᱮᱢ ᱪᱟᱯᱟᱫ ᱜᱤᱰᱤ ᱠᱟᱜ ᱛᱟᱭᱟ, ᱚᱱᱟ ᱧᱩᱛᱩᱢ ᱫᱚ ᱛᱟᱦᱮᱸᱭᱮᱱᱟ᱾ ᱯᱷᱟᱞᱱᱟ ᱨᱮᱱ ᱵᱟᱹᱦᱩ ᱫᱚ ᱯᱷᱟᱞᱱᱟ ᱧᱟᱛᱟᱛ ᱮᱨᱟᱣᱟᱜ ᱠᱤᱪᱨᱤᱡ ᱪᱟᱯᱟᱫ ᱜᱤᱰᱤ ᱠᱟᱫᱟ᱾ ᱢᱮᱱᱠᱷᱟᱱ ᱠᱟᱛᱷᱟ ᱫᱚᱵᱚᱱ ᱡᱩᱛ ᱜᱮᱭᱟ, ᱟᱵᱚ ᱦᱚᱸᱵᱚᱱ ᱡᱩᱛ ᱜᱮᱭᱟ, ᱢᱮᱱᱠᱷᱟᱱ ᱱᱚᱣᱟ ᱧᱩᱛᱩᱢ ᱫᱚ ᱛᱟᱦᱮᱸᱭᱮᱱᱟ᱾ ᱠᱤᱪᱨᱤᱡ ᱚᱲᱮᱡ ᱞᱮᱱᱠᱷᱟᱱ ᱡᱟᱦᱟᱸ ᱛᱤᱱᱟᱹᱜ ᱮᱢ ᱨᱚᱜ ᱡᱩᱛ, ᱮᱱᱦᱚᱸ ᱚᱱᱟ ᱨᱚᱜ ᱴᱷᱮᱡ ᱫᱚ ᱧᱮᱞ ᱴᱷᱤᱠᱚᱜ ᱜᱮᱭᱟ᱾ ᱟᱫᱚ ᱚᱠᱚᱭ ᱞᱟᱹᱭ ᱠᱟᱹᱞᱤᱧᱟ? ᱟᱢᱮᱢ ᱞᱟᱹᱭ ᱠᱟᱹᱞᱤᱧᱟ? ᱵᱟᱝ, ᱵᱟᱝ, ᱵᱟᱹᱧ ᱞᱟᱹᱭ ᱛᱟᱵᱮᱱᱟ, ᱱᱚᱣᱟ ᱠᱟᱛᱷᱟ ᱫᱚᱵᱚᱱ ᱩᱠᱩᱭᱟ᱾ ᱦᱚᱲ ᱴᱷᱮᱱ ᱞᱟᱹᱭ ᱠᱟᱹᱞᱤᱧᱟ? ᱵᱟᱝ, ᱵᱟᱝ, ᱡᱩᱛ ᱠᱮᱫᱟ ᱵᱚᱱ, ᱡᱩᱛ ᱠᱟᱛᱮ ᱫᱚ ᱵᱟᱠᱚ ᱨᱚᱲ ᱵᱟᱲᱟᱭᱟ, ᱟᱹᱣᱨᱤ ᱡᱩᱛᱩᱜ ᱨᱮᱜᱮ ᱠᱚ ᱨᱚᱲ ᱵᱟᱲᱟᱭᱟ᱾ ᱱᱤᱛ ᱫᱚᱵᱚᱱ ᱡᱩᱛ ᱠᱮᱫᱟ, ᱪᱮᱫ ᱤᱧ ᱴᱷᱮᱡ ᱜᱮ ᱢᱮᱱᱟᱜᱼᱟ, ᱟᱵᱮᱱ ᱴᱷᱮᱡ ᱜᱮ ᱢᱮᱱᱟᱜᱼᱟ, ᱟᱵᱚ ᱛᱟᱞᱟ ᱨᱮᱵᱚᱱ ᱡᱩᱛ ᱠᱮᱫᱟ᱾ ᱟᱨ ᱱᱚᱣᱟ ᱠᱟᱛᱷᱟ ᱜᱮᱵᱚᱱ ᱵᱟᱦᱮ ᱞᱮᱠᱷᱟᱱ ᱛᱚᱵᱮ ᱫᱤᱥᱚᱢ ᱦᱚᱲ ᱠᱚ ᱵᱟᱰᱟᱭ ᱠᱮᱭᱟ, ᱟᱛᱳ ᱴᱚᱞᱟ ᱨᱮᱱ ᱦᱚᱲ ᱠᱚ ᱵᱟᱰᱟᱭ ᱠᱮᱭᱟ᱾ ᱢᱮᱱᱠᱷᱟᱱ ᱟᱵᱚ ᱛᱮᱵᱚᱱ ᱡᱩᱛ ᱞᱮᱠᱷᱟᱱ ᱚᱠᱚᱭ ᱵᱟᱲᱟᱭᱟ? ᱚᱲᱟᱜ ᱨᱮᱭᱟᱜ ᱠᱟᱛᱷᱟ ᱚᱲᱟᱜ ᱨᱮᱜᱮ ᱪᱟᱵᱟᱜᱼᱟ, ᱠᱟᱱᱟ ᱥᱮ ᱵᱟᱝ? ᱟᱫᱚᱢ ᱵᱟᱨᱦᱮ ᱠᱷᱟᱡ ᱫᱚ ᱪᱟᱞᱟᱜ ᱜᱮᱭᱟ᱾ ᱵᱟᱨᱦᱮ ᱠᱷᱟᱡ ᱫᱚᱢ ᱪᱟᱞᱟᱜ ᱜᱮᱭᱟ᱾ ᱚᱲᱟᱜ ᱨᱮᱭᱟᱜ ᱠᱟᱛᱷᱟ ᱚᱲᱟᱜ ᱨᱮᱜᱮ ᱵᱚᱱ ᱡᱩᱛ ᱞᱮᱠᱷᱟᱱ, ᱚᱲᱟᱜ ᱨᱮᱜᱮ ᱵᱚᱱ ᱪᱟᱵᱟ ᱞᱮᱠᱷᱟᱱ ᱚᱠᱚᱭ ᱦᱚᱸ ᱵᱟᱠᱚ ᱵᱟᱰᱟᱭᱟ᱾ ᱚᱠᱚᱭ ᱵᱟᱠᱚ ᱡᱷᱚᱜᱽᱲᱟᱜ ᱠᱟᱱᱟ? ᱡᱷᱚᱜᱽᱲᱟᱜ ᱠᱟᱱ ᱜᱮᱭᱟ ᱠᱚ᱾ ᱢᱮᱱᱠᱷᱟᱱ ᱡᱩᱛ ᱟᱯᱱᱟᱨ ᱛᱮᱢ ᱡᱩᱛ ᱞᱮᱠᱷᱟᱱ ᱦᱚᱲ ᱵᱟᱠᱚ ᱵᱟᱰᱟᱭᱟ, ᱠᱟᱱᱟ ᱥᱮ ᱵᱟᱝ? ᱴᱷᱤᱠ ᱜᱮᱭᱟ᱾ ᱟᱫᱚ ᱢᱟ ᱛᱚᱵᱮ ᱟᱯᱮ ᱥᱟᱱᱟᱢ ᱫᱤᱥᱚᱢ ᱨᱮ ᱧᱮᱧᱮᱞᱤᱭᱟᱹ ᱠᱚ, ᱱᱚᱣᱟ ᱥᱚᱨᱴ ᱯᱷᱤᱞᱢ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱟᱠᱟᱫ ᱛᱮ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱚᱝᱠᱟ ᱜᱮ ᱟᱯᱮ ᱞᱟᱹᱜᱤᱫ ᱟᱨᱦᱚᱸ ᱱᱚᱝᱠᱟ ᱜᱮ ᱥᱚᱨᱴ ᱯᱷᱤᱞᱢ ᱞᱮ ᱵᱮᱱᱟᱣ ᱤᱫᱤᱭᱟ᱾ ᱟᱫᱚ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱰᱮ ᱦᱟᱹᱵᱤᱡ ᱜᱮ᱾ ᱟᱫᱚ ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱛᱚᱵᱮ ᱟᱯᱮ ᱥᱟᱱᱟᱢ ᱫᱤᱥᱚᱢ ᱨᱮ ᱧᱮᱧᱮᱞᱤᱭᱟᱹ ᱠᱚ ᱟᱹᱰᱤ ᱢᱟᱱᱚᱛ᱾ ᱡᱚᱦᱟᱨ᱾ ᱡᱚᱦᱟᱨ᱾